ᱡᱟᱦᱟᱸᱭ ᱞᱟᱹᱭ ᱦᱚᱴᱚ ᱠᱟᱫᱟ, ᱜᱳᱨᱟᱪᱟᱸᱫᱽ ᱵᱟᱹᱵᱩ ᱥᱚᱢᱵᱷᱚᱵᱚᱛᱚ, ᱚᱸᱰᱮ ᱡᱮ ᱟᱨᱮᱥᱮᱥ ᱵᱮᱯᱟᱨᱴᱟ, ᱮᱠᱪᱩᱭᱮᱞᱤ ᱥᱟᱹᱨᱤ ᱠᱟᱛᱷᱟ ᱵᱚᱞᱛᱮ ᱟᱹᱞᱤᱧ ᱦᱚᱸ ᱟᱨᱮᱥᱮᱥ ᱴᱨᱮᱱᱤᱝ ᱢᱮᱱᱟᱜ ᱛᱟᱹᱞᱤᱧᱟ᱾ ᱮᱵᱟᱨᱮ ᱛᱟᱦᱚᱞᱮ ᱟᱹᱵᱤᱱ ᱡᱩᱫᱤ ᱵᱤᱱ ᱞᱟᱹᱭᱟ ᱡᱮ ᱨᱟᱡᱽᱱᱳᱭᱛᱤᱠ ᱤᱫᱤ ᱠᱟᱛᱮ ᱤᱧ ᱞᱟᱦᱟᱜᱼᱟ ᱟᱨ ᱨᱟᱡᱽᱱᱤᱛᱤᱭᱟᱜ ᱢᱟᱱᱮ ᱵᱤᱵᱷᱤᱱᱱᱚ ᱠᱚᱨᱢᱚ ᱠᱷᱮᱛᱨᱚ ᱨᱮᱫᱚ ᱵᱟᱹᱧ ᱪᱟᱜᱼᱟ, ᱛᱟᱦᱚᱞᱮ ᱪᱤᱠᱟᱹᱛᱮ ᱦᱩᱭ ᱫᱟᱲᱮᱭᱟᱜᱼᱟ? ᱨᱟᱡᱽᱱᱤᱛᱤ ᱠᱷᱟᱹᱛᱤᱨ, ᱨᱟᱡᱽᱱᱤᱛᱤ ᱪᱮᱫ ᱞᱮᱠᱟ ᱠᱟᱱᱟ? ᱨᱟᱡᱽᱱᱤᱛᱤ ᱥᱟᱱᱛᱟᱲ ᱚᱝᱜᱚᱱ ᱨᱮ ᱵᱚᱞᱚ ᱠᱟᱱᱟ᱾ ᱤᱧ ᱦᱚᱭᱛᱳ ᱵᱤᱡᱮᱯᱤᱧ ᱯᱟᱨᱴᱤᱭᱮᱫᱟ, ᱟᱢ ᱛᱨᱤᱱᱚᱢᱩᱞ ᱯᱟᱨᱴᱤᱭᱮᱫᱟ, ᱢᱤᱫᱴᱟᱝ ᱟᱹᱛᱩ ᱨᱮ ᱢᱮᱱᱟᱜ ᱞᱟᱝᱟ᱾ ᱟᱞᱟᱝ ᱢᱚᱫᱽᱫᱷᱮ ᱨᱮ ᱚᱱᱟ ᱯᱚᱞᱤᱴᱤᱠᱮᱞ ᱵᱤᱵᱷᱟᱡᱚᱱ ᱦᱚᱛᱮᱡ ᱛᱮ ᱥᱟᱢᱟᱡᱤᱠ ᱠᱷᱮᱛᱨᱚ, ᱟᱹᱛᱩ ᱢᱟᱹᱡᱷᱤ ᱠᱷᱮᱛᱨᱮ ᱵᱟᱞᱟᱝ ᱮᱰᱡᱟᱥᱴ ᱫᱟᱲᱮᱭᱟᱜ ᱠᱟᱱᱟ᱾ ᱞᱟᱹᱭ ᱠᱮᱫ ᱛᱟᱵᱚᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱯᱚᱫ ᱵᱞᱚᱠ ᱠᱟᱫᱟ ᱠᱚ ᱥᱮ ᱴᱨᱮᱱ ᱠᱚ ᱜᱷᱮᱨᱟᱣ ᱠᱟᱫᱟ, ᱚᱱᱟ ᱥᱟᱹᱨᱤᱜᱮ ᱟᱹᱰᱤ ᱢᱤᱫᱴᱟᱝ ᱫᱟᱲᱮ᱾ ᱠᱤᱱᱛᱩ ᱱᱚᱣᱟ ᱫᱟᱲᱮ ᱚᱠᱚᱭ ᱠᱚ ᱨᱟᱹᱯᱩᱫ ᱠᱟᱫᱟ? ᱱᱚᱜᱼᱚᱭ ᱡᱮ ᱡᱟᱦᱟᱸᱭ ᱯᱚᱞᱤᱴᱤᱠᱮᱞ, ᱱᱚᱜᱼᱚᱭ ᱯᱮ ᱞᱟᱹᱭᱮᱫ ᱛᱟᱵᱚᱱᱟ, ᱯᱚᱞᱤᱴᱤᱠᱮᱞ ᱞᱟᱭᱤᱱ ᱛᱮ ᱪᱟᱞᱟᱣ ᱠᱟᱛᱮ ᱟᱵᱚ ᱢᱤᱫᱴᱟᱝ ᱥᱟᱱᱛᱟᱲᱟᱜ ᱵᱚᱱ ᱡᱤᱛᱠᱟᱹᱨ ᱦᱚᱪᱚᱭᱟ, ᱱᱚᱜᱼᱚ ᱱᱚᱝᱠᱟᱱᱟᱜ ᱩᱭᱦᱟᱹᱨ ᱠᱷᱟᱹᱛᱤᱨ ᱜᱮ ᱛᱮᱦᱮᱧ ᱱᱚᱜᱼᱚ ᱥᱟᱢᱟᱡᱤᱠ ᱥᱚᱝᱜᱚᱴᱷᱚᱱ ᱠᱚ ᱨᱟᱹᱯᱩᱫ ᱠᱟᱱ ᱛᱟᱵᱚᱱᱟ᱾ ᱢᱟᱹᱡᱷᱤ ᱡᱟᱠᱟᱛ ᱯᱟᱨᱜᱟᱱᱟ ᱢᱚᱦᱚᱞ ᱥᱮᱸᱜᱮᱞ ᱚᱵᱷᱤᱡᱟᱱ ᱵᱤᱨᱩᱫᱽᱫᱷᱮ ᱵᱟᱨᱭᱟ ᱯᱮᱭᱟ ᱠᱟᱛᱷᱟ ᱵᱟ ᱱᱳᱝᱨᱟᱢᱚ ᱠᱟᱛᱷᱟ ᱞᱟᱹᱭ ᱫᱟᱠᱚ᱾ ᱦᱟᱱᱠᱩ ᱠᱚ ᱞᱟᱹᱭᱮᱜᱼᱟ ᱡᱮ ᱱᱚᱣᱟ ᱱᱩᱱ ᱢᱟᱨᱟᱝ ᱱᱤᱱᱟᱹᱜ ᱢᱟᱹᱡᱷᱤ ᱡᱟᱠᱟᱛ ᱯᱟᱨᱜᱟᱱᱟ ᱢᱚᱦᱚᱞ ᱱᱤᱱᱟᱹᱜ ᱠᱤᱪᱷᱩᱭᱟᱠᱚ, ᱱᱚᱣᱟ ᱞᱤᱭᱟᱹ ᱫᱚ ᱵᱟᱠᱚ ᱦᱤᱡᱩᱜ ᱠᱟᱱᱟ ᱪᱮᱫᱟᱜ ᱯᱷᱩᱴᱵᱚᱞ ᱨᱮ? ᱱᱤᱝᱠᱟᱹ ᱠᱚ ᱢᱮᱱᱟᱜᱼᱟ᱾ ᱵᱟ, ᱟᱫᱚ ᱩᱱᱤ ᱠᱤ ᱥᱟᱢᱟᱡᱤᱠ ᱥᱚᱝᱜᱚᱴᱷᱚᱱ ᱠᱟᱱᱟᱭ? ᱦᱟᱯᱮ, ᱥᱟᱢᱟᱡᱤᱠ ᱥᱚᱝᱜᱚᱴᱷᱚᱱ ᱠᱟᱱᱟᱭ? ᱱᱚᱣᱟ ᱫᱚ ᱡᱮᱢᱚᱱ ᱠᱟᱛᱷᱟ ᱠᱟᱱ ᱜᱮᱭᱟ, ᱥᱟᱸᱜᱮ ᱛᱮᱦᱮᱧ ᱴᱷᱤᱠ ᱡᱟᱦᱟᱸᱭ ᱠᱚᱵᱚᱱ ᱵᱩᱡᱽ ᱮᱫᱟ ᱥᱮ, ᱱᱚᱜᱼᱚ ᱱᱚᱣᱟ ᱡᱤᱱᱤᱥ ᱠᱚ, ᱛᱮᱦᱮᱧ ᱡᱮᱢᱚᱱ ᱟᱹᱰᱤ ᱠᱤᱪᱷᱩ ᱵᱚᱱ ᱜᱟᱞᱢᱟᱨᱟᱣ ᱠᱮᱫᱟ, ᱜᱳᱨᱟᱪᱟᱸᱫᱽ ᱵᱟᱹᱵᱩ ᱡᱟᱦᱟᱸ ᱞᱮᱠᱟᱭ ᱞᱟᱹᱭ ᱠᱮᱫᱟ ᱡᱮ ᱡᱟᱦᱟᱸ ᱞᱮᱠᱟ ᱛᱮᱦᱮᱧ ᱵᱷᱟᱨᱚᱛ ᱫᱤᱥᱚᱢ ᱨᱮᱱᱟᱜ ᱥᱤᱥᱴᱮᱢ ᱪᱟᱞᱟᱜ ᱠᱟᱱᱟ, ᱡᱟᱦᱟᱸ ᱞᱮᱠᱟᱛᱮ ᱟᱵᱚ ᱦᱚᱲ ᱠᱚ ᱦᱤᱱᱫᱩ ᱠᱚᱨᱚᱱᱮᱫ ᱠᱚᱣᱟ ᱥᱮ, ᱟᱫᱚ ᱚᱱᱟ ᱞᱮᱠᱟᱛᱮ ᱱᱚᱰᱮ ᱢᱤᱫᱴᱟᱝ ᱡᱟᱦᱟᱸ ᱫᱤᱞᱤᱯ ᱵᱟᱹᱵᱩ ᱱᱟᱜ ᱥᱩᱫᱨᱚ ᱠᱟᱛᱷᱟᱭ ᱞᱟᱹᱭ ᱠᱮᱫᱟ, ᱤᱧ ᱫᱚ ᱚᱱᱚᱰᱮ ᱵᱮᱥᱤ ᱠᱟᱹᱴᱤᱡ ᱤᱧ ᱞᱟᱹᱭᱟ᱾ ᱟᱫᱚ ᱥᱩᱫᱨᱚ ᱥᱟᱢᱮ ᱩᱱᱠᱩᱣᱟᱜ ᱡᱟᱦᱟᱸ ᱵᱷᱟᱜᱽ ᱠᱟᱱᱟ, ᱟᱢ ᱫᱚ ᱦᱤᱱᱫᱩ ᱢᱮᱭᱟᱭ, ᱠᱤᱱᱛᱩ ᱵᱨᱟᱦᱢᱚᱱ ᱨᱮᱱᱟᱜ ᱡᱟᱦᱟᱸ ᱟᱠᱚᱣᱟᱜ ᱵᱚᱦᱚᱜ ᱨᱮᱫᱚ ᱵᱟᱭ ᱫᱚᱦᱚ ᱢᱮᱭᱟ᱾ ᱟᱪᱪᱷᱟ᱾ ᱟᱫᱚ ᱚᱱᱠᱟ ᱞᱮᱠᱟᱛᱮ ᱥᱮᱫᱟᱭ ᱠᱷᱚᱱ ᱜᱮ ᱱᱚᱣᱟ ᱨᱮᱱᱟᱜ ᱦᱟᱹᱴᱤᱧ ᱥᱮ ᱵᱷᱟᱜᱽ ᱫᱚ ᱟᱠᱚ ᱛᱮᱠᱚ ᱟᱹᱜᱩ ᱟᱠᱟᱫᱟ᱾ ᱡᱷᱚᱛᱚ ᱦᱚᱲ ᱵᱚᱱ ᱢᱮᱥᱟ ᱠᱚᱣᱟ, ᱠᱤᱱᱛᱩ ᱩᱱᱠᱩ ᱡᱟᱸᱜᱟ ᱨᱮᱵᱚᱱ ᱢᱮᱥᱟ ᱠᱚᱣᱟ᱾ ᱥᱩᱫᱨᱚ ᱠᱚᱫᱚ ᱠᱚ ᱚᱱᱟᱜᱮ᱾ ᱦᱮᱸ, ᱥᱩᱫᱨᱚ ᱠᱚᱫᱚ ᱠᱚ ᱥᱟᱱᱛᱟᱲ ᱞᱟᱹᱜᱤᱫ ᱚᱱᱟᱴᱟᱜ ᱜᱮ ᱢᱟᱱᱮ ᱤᱭᱟᱹ ᱫᱚ ᱟᱨᱠᱤ᱾ ᱵᱟᱵᱟ, ᱟᱫᱚ ᱜᱚᱝᱠᱮ, ᱠᱟᱹᱴᱤᱡ ᱪᱟᱞᱟᱝ ᱤᱧ ᱱᱚᱰᱮᱧ ᱞᱟᱹᱭ ᱞᱮᱜᱮ᱾ ᱟᱵᱚ ᱫᱚ ᱱᱟᱦᱟᱜ ᱪᱮᱫ ᱞᱮᱠᱟ ᱵᱚᱱ ᱯᱷᱟᱨᱟᱠᱟ ᱚᱸᱰᱮ ᱠᱷᱚᱱ? ᱟᱵᱚ ᱫᱚ ᱩᱱᱠᱩ ᱫᱚ ᱛᱤᱨᱞᱤ ᱵᱟᱹᱲᱤᱭᱟᱹ ᱜᱮᱵᱚᱱ ᱢᱚᱱᱮ ᱠᱚᱣᱟ᱾ ᱚᱱᱟᱛᱮ ᱫᱤᱠᱩ ᱦᱚᱯᱚᱱ ᱪᱷᱟᱹᱛᱤᱠ ᱵᱚᱱ ᱢᱮᱱ ᱟᱠᱟᱫ ᱠᱚᱣᱟ᱾ ᱟᱵᱚ ᱫᱚ ᱵᱟᱵᱚ ᱢᱚᱱᱮ ᱠᱚᱣᱟ ᱡᱮ ᱩᱱᱠᱩ ᱫᱚ ᱩᱪᱩ ᱡᱟᱹᱛᱤ, ᱠᱤᱱᱛᱩ ᱟᱠᱚ ᱦᱚᱸ ᱟᱵᱚ ᱫᱚ ᱞᱟᱛᱟᱨ ᱠᱟᱛᱟᱠ, ᱩᱯᱚᱡᱟᱹᱛᱤ, ᱦᱟᱱᱟ ᱡᱟᱹᱛᱤ, ᱱᱚᱣᱟ ᱡᱟᱹᱛᱤ, ᱱᱤᱢᱱᱚ ᱠᱟᱥᱴ, ᱟᱹᱰᱤ ᱠᱤᱪᱷᱩ ᱠᱚ ᱞᱟᱹᱭ ᱠᱮᱫᱟ᱾ ᱠᱤᱱᱛᱩ ᱟᱠᱚ ᱡᱚᱠᱷᱚᱱ ᱥᱩᱫᱨᱚ ᱨᱮᱠᱚ ᱦᱟᱹᱴᱤᱧ ᱠᱮᱫ ᱠᱚᱣᱟ ᱡᱮ ᱱᱩᱠᱩ ᱫᱚ ᱵᱨᱟᱦᱢᱚᱱ ᱠᱟᱱᱟ ᱠᱚ, ᱵᱨᱟᱦᱢᱚᱱ, ᱵᱳᱭᱥᱥᱚ, ᱥᱩᱫᱨᱚ, ᱠᱷᱚᱛᱨᱤᱭᱚ, ᱱᱚᱜᱼᱚᱭ ᱡᱮᱢᱚᱱ ᱱᱚᱣᱟ ᱦᱟᱹᱴᱤᱧ ᱠᱟᱱ ᱛᱟᱠᱚᱣᱟ, ᱠᱤᱱᱛᱩ ᱠᱤᱪᱷᱩ ᱠᱤᱪᱷᱩ ᱞᱟᱛᱟᱨ ᱡᱟᱹᱛᱤ ᱨᱮᱱ ᱦᱚᱲ ᱫᱚ ᱮᱠᱥᱮᱯᱴ ᱠᱮᱫᱟ ᱠᱚ, ᱥᱩᱫᱨᱚ ᱢᱮᱱᱛᱮ ᱠᱚ ᱮᱠᱥᱮᱯᱴ ᱮᱱᱟ, ᱦᱟᱛᱟᱣ ᱠᱮᱫᱟ ᱠᱚ᱾ ᱮᱠᱢᱟᱛᱨᱚ ᱥᱟᱱᱛᱟᱲ ᱜᱮ ᱚᱱᱟ ᱥᱩᱫᱨᱚ ᱵᱟᱠᱚ ᱢᱚᱱᱮ ᱞᱮᱱᱟ᱾ ᱟᱢᱮᱢ ᱞᱟᱹᱭ ᱫᱟᱲᱮᱭᱟᱹᱧᱟ ᱤᱧ ᱥᱩᱫᱨᱚ, ᱤᱧ ᱫᱚ ᱵᱟᱝ ᱠᱟᱹᱱᱟᱹᱧ ᱛᱚ ᱥᱩᱫᱨᱚ ᱫᱚ᱾ ᱱᱚᱜᱼᱚᱭ ᱡᱮ ᱱᱚᱜᱼᱚ ᱱᱟ ᱩᱭᱦᱟᱹᱨ ᱪᱤᱱᱛᱟᱹ ᱵᱷᱟᱵᱽᱱᱟ ᱯᱟᱹᱦᱤᱞ ᱦᱟᱯᱲᱟᱢ ᱠᱚᱣᱟᱜ ᱟᱵᱚᱨᱮᱱ, ᱟᱨ ᱚᱱᱟ ᱠᱷᱟᱹᱛᱤᱨ ᱛᱮᱜᱮ ᱟᱠᱚᱣᱟᱜ ᱱᱤᱡᱚᱥᱥᱚ ᱢᱮᱱᱟᱜᱼᱟ ᱡᱚᱛᱚ ᱠᱤᱪᱷᱩ ᱜᱮ᱾ ᱤᱧᱟᱹᱜ ᱵᱚᱸᱜᱟ ᱵᱩᱨᱩ ᱴᱷᱟᱶ ᱢᱮᱱᱟᱜᱼᱟ, ᱤᱧ ᱫᱚ ᱵᱟᱢᱲᱮ ᱵᱟᱝ ᱫᱚᱨᱠᱟᱨ ᱛᱤᱧ, ᱢᱟᱹᱡᱷᱤ ᱵᱟᱵᱟ ᱢᱮᱱᱟᱭ ᱛᱤᱧᱟ᱾ ᱮᱨᱯᱚᱨᱮ ᱮᱴᱟᱜ ᱡᱟᱦᱟᱸᱭ ᱥᱩᱫᱨᱚ, ᱩᱱᱠᱩ ᱫᱚ ᱦᱟᱹᱱᱤ ᱵᱟᱢᱲᱮ ᱜᱮ ᱦᱚᱦᱚ ᱟᱫᱮᱭᱟᱭ, ᱦᱚᱦᱚ ᱠᱟᱛᱮ ᱟᱡᱤᱡ ᱜᱤᱫᱽᱨᱟᱹᱭ ᱧᱩᱛᱩᱢ ᱦᱚᱪᱚᱭᱮ ᱠᱟᱱᱟ᱾ ᱱᱚᱜᱼᱚᱭ ᱡᱮ ᱜᱤᱫᱽᱨᱟᱹᱭ ᱧᱩᱛᱩᱢ ᱦᱚᱪᱚᱭᱮ ᱠᱟᱱ ᱛᱟᱭᱟ, ᱱᱚᱜᱼᱚ ᱱᱚᱰᱮ ᱜᱮ ᱩᱱᱠᱩᱣᱟᱜ ᱟᱨᱚ ᱵᱮᱥᱤ, ᱢᱟᱱᱮ, ᱟᱠᱚ ᱠᱚ ᱠᱚᱱᱴᱨᱳᱞ ᱠᱮᱫᱟ ᱱᱚᱣᱟ ᱥᱚᱢᱟᱡᱽ᱾ ᱴᱷᱤᱠ᱾ ᱴᱷᱤᱠ᱾ ᱛᱮᱦᱮᱧ ᱟᱵᱚ ᱡᱩᱫᱤ ᱱᱚᱣᱟ ᱵᱚᱱ ᱢᱚᱱᱮᱭᱟ ᱡᱮ ᱟᱵᱚᱣᱟᱜ ᱫᱚ ᱡᱷᱚᱛᱚ ᱠᱤᱪᱷᱩ ᱠᱟᱱᱟ, ᱟᱨᱮ ᱟᱢ ᱫᱚ ᱥᱩᱫᱨᱚᱢ ᱢᱤᱛᱟᱹᱧ, ᱩᱯᱚᱡᱟᱹᱛᱤᱢ ᱢᱤᱛᱟᱹᱧ, ᱤᱧ ᱫᱚ ᱵᱟᱝ ᱠᱟᱹᱱᱟᱹᱧ, ᱤᱧ ᱟᱢᱟᱜ ᱠᱟᱛᱷᱟ ᱵᱟᱹᱧ ᱵᱟᱛᱟᱣᱟ, ᱤᱧᱟᱹᱜ ᱫᱚ, ᱤᱧ ᱥᱚᱛᱚᱱᱛᱨᱚ ᱢᱤᱫᱴᱮᱱ ᱡᱟᱹᱛᱤ ᱠᱟᱹᱱᱟᱹᱧ᱾ ᱤᱧ ᱠᱟᱛᱷᱟ ᱦᱩᱭᱩᱜ ᱠᱟᱱᱟ, ᱤᱧ ᱢᱚᱱ ᱛᱷᱮᱠᱮ ᱦᱟᱨ ᱵᱟᱹᱧ ᱢᱟᱱᱟᱣᱟ, ᱟᱢ ᱡᱟᱦᱟᱸ ᱛᱤᱱᱟᱹᱜ ᱦᱟᱨᱟᱣᱤᱧ ᱢᱮ᱾ ᱴᱷᱤᱠ᱾ ᱦᱟᱨ ᱡᱩᱫᱤ ᱵᱟᱹᱧ ᱢᱟᱱᱟᱣ ᱠᱷᱟᱱ ᱞᱟᱹᱲᱦᱟᱹᱭ ᱫᱚ ᱡᱟᱹᱨᱤ ᱛᱟᱦᱮᱱᱟ᱾ ᱴᱷᱤᱠ᱾ ᱟᱫᱚ ᱜᱚᱢᱠᱮ, ᱱᱚᱜᱼᱚᱭ ᱡᱮ ᱛᱮᱦᱮᱧ ᱱᱚᱜᱼᱚ ᱱᱚᱝᱠᱟ ᱡᱚᱠᱷᱚᱱ, ᱱᱚᱜᱼᱚᱭ ᱦᱚᱭᱛᱳ ᱵᱟᱰᱟᱭ ᱠᱟᱛᱮ ᱥᱮ ᱵᱟᱝ ᱵᱟᱰᱟᱭ ᱠᱟᱛᱮ ᱛᱮᱦᱮᱧ ᱠᱤᱪᱷᱩ ᱦᱚᱲ ᱠᱚ ᱥᱟᱢᱤᱞᱚᱜ ᱠᱟᱱ ᱛᱟᱵᱚᱱᱟ, ᱱᱩᱱ ᱢᱟᱨᱟᱝ ᱢᱤᱫᱴᱟᱝ, ᱱᱩᱠᱩᱣᱟᱜ ᱢᱤᱫᱴᱟᱝ, ᱟᱠᱚᱣᱟᱜ ᱩᱭᱦᱟᱹᱨ ᱪᱤᱱᱛᱟᱹ ᱵᱷᱟᱵᱽᱱᱟ ᱨᱮ ᱟᱵᱚ ᱠᱚ ᱩᱭᱦᱟᱹᱨ ᱦᱚᱪᱚᱭᱮᱫ ᱵᱚᱱᱟ᱾ ᱱᱚᱜᱼᱚ ᱱᱚᱰᱮ ᱜᱮ ᱢᱤᱫᱴᱟᱝ ᱟᱠᱚ ᱢᱤᱫᱴᱟᱝ ᱫᱟᱲᱮ ᱵᱚᱱ ᱮᱢᱟ ᱠᱚ ᱠᱟᱱᱟ, ᱥᱮ ᱟᱠᱚᱣᱟᱜ ᱡᱟᱦᱟᱸ ᱩᱫᱽᱫᱮᱥᱥᱚ, ᱟᱠᱚ ᱡᱟᱦᱟᱸ ᱠᱚ ᱩᱭᱦᱟᱹᱨ ᱠᱟᱫᱟ, ᱚᱱᱟ ᱩᱭᱦᱟᱹᱨ ᱨᱮ ᱟᱵᱚ ᱵᱚᱱ ᱩᱭᱦᱟᱹᱨᱚᱜ ᱠᱟᱱᱟ᱾ ᱟᱫᱚ ᱡᱟᱛᱮ ᱤᱧ ᱢᱚᱱᱮᱭᱟ, ᱤᱧᱤᱧ ᱞᱟᱹᱭᱟ ᱡᱮ ᱱᱚᱣᱟ ᱨᱮᱫᱚ ᱟᱞᱚᱵᱚᱱ ᱩᱭᱦᱟᱹᱨᱚᱜ ᱢᱟ᱾ ᱟᱵᱚ ᱥᱟᱹᱨᱤᱜᱮ ᱡᱩᱫᱤ ᱟᱵᱚᱣᱟᱜ ᱥᱟᱶᱛᱟ, ᱟᱵᱚᱣᱟᱜ, ᱢᱟᱱᱮ ᱥᱚᱢᱟᱡᱽ ᱵᱚᱱ ᱩᱭᱦᱟᱹᱨᱟ, ᱥᱮ ᱡᱩᱫᱤ ᱵᱚᱱ ᱪᱚᱨᱪᱟᱭᱟ ᱱᱟᱜ, ᱥᱮᱵᱚᱱ ᱵᱟᱲᱟᱭᱟ ᱱᱟᱜ, ᱛᱟᱦᱚᱞᱮ ᱠᱷᱟᱱ ᱥᱮ ᱚᱸᱰᱮ ᱠᱷᱚᱱ ᱵᱚᱱ ᱮᱠᱫᱚᱢ ᱵᱚᱱ ᱚᱰᱚᱠ ᱦᱤᱡᱩᱜ ᱜᱮᱭᱟ ᱱᱟᱜ᱾ ᱟᱫᱚ ᱚᱱᱟ ᱞᱮᱠᱟᱛᱮ ᱟᱞᱮᱭᱟᱜ ᱨᱚᱲ ᱫᱚ ᱟᱢ ᱥᱟᱞᱟᱜ ᱱᱚᱰᱮ ᱫᱚ ᱢᱤᱫᱴᱟᱝ ᱟᱢ ᱡᱳᱨ ᱠᱟᱛᱮ ᱛᱚ ᱞᱟᱹᱭ ᱵᱟᱝ ᱜᱟᱱᱚᱜᱼᱟ, ᱞᱟᱹᱭ ᱠᱟᱛᱮ ᱛᱚ ᱦᱚᱸ ᱢᱤᱫᱴᱟᱝ ᱦᱚᱲ ᱵᱟᱭ ᱵᱩᱡᱽ ᱫᱟᱲᱮᱭᱟᱜ ᱛᱟᱵᱚᱱᱟ᱾ ᱡᱩᱫᱤ ᱥᱟᱹᱨᱤᱜᱮ ᱟᱵᱚ ᱟᱵᱚᱣᱟᱜ ᱥᱟᱶᱛᱟ ᱥᱮᱫ ᱵᱚᱱ ᱠᱚᱭᱚᱜᱟ ᱥᱮ ᱵᱚᱱ ᱧᱮᱞᱟ, ᱴᱷᱤᱠ, ᱴᱷᱤᱠ᱾ ᱛᱟᱦᱚᱞᱮ ᱟᱵᱚᱣᱟᱜ ᱱᱤᱥᱪᱚᱭ ᱟᱹᱞᱤᱧ ᱪᱮᱫ ᱞᱤᱧ ᱞᱟᱹᱭ ᱠᱮᱫᱟ, ᱟᱹᱞᱤᱧ ᱯᱳᱭᱞᱳ ᱮᱱᱟᱝ ᱞᱟᱹᱭ ᱠᱟᱛᱷᱟ ᱨᱮᱞᱤᱧ ᱞᱟᱹᱭ ᱦᱚᱴᱚ ᱠᱟᱫᱟ ᱥᱮ, ᱡᱮ ᱪᱷᱟᱛᱨᱚ ᱫᱚᱭ ᱨᱮᱰᱤ ᱜᱮᱭᱟ, ᱢᱟᱥᱴᱟᱨ ᱨᱮᱱᱟᱜ ᱚᱵᱷᱟᱵᱽ, ᱴᱷᱤᱠ ᱜᱮᱭᱟ, ᱠᱤᱱᱛᱩ ᱠᱟᱛᱷᱟ ᱦᱩᱭᱩᱜ ᱠᱟᱱᱟ, ᱢᱟᱱᱮ ᱡᱩᱫᱤ ᱤᱪᱪᱷᱟᱹ ᱛᱟᱦᱮᱱ ᱠᱷᱟᱱ, ᱢᱟᱱᱚᱥᱤᱠᱚᱛᱟ ᱡᱩᱫᱤ ᱛᱟᱦᱮᱱ ᱠᱷᱟᱱ, ᱟᱹᱞᱤᱧᱟᱜ ᱵᱮᱠᱛᱤᱜᱚᱛᱚ ᱢᱚᱛ ᱡᱮ ᱥᱮᱬᱟ ᱨᱮᱭᱟᱜ ᱥᱮ ᱵᱟᱲᱟᱭ ᱨᱮᱭᱟᱜ ᱫᱚ ᱢᱩᱪᱟᱹᱫ ᱵᱟᱹᱱᱩᱜᱼᱟ᱾ ᱡᱟᱦᱟᱸ ᱛᱤᱥᱮᱢ ᱵᱚᱸᱜᱟ ᱛᱟᱞᱟᱜᱼᱟ, ᱚᱱᱟ 1 ᱢᱤᱱᱤᱴ ᱞᱟᱦᱟ ᱨᱮᱦᱚᱸ ᱥᱮᱬᱟ ᱨᱮᱱᱟᱜ ᱢᱮᱱᱟᱜᱼᱟ, ᱵᱟᱲᱟᱭ ᱨᱮᱱᱟᱜ ᱢᱮᱱᱟᱜᱼᱟ᱾ ᱱᱤᱝᱠᱟᱹᱱ ᱥᱟᱱᱛᱟᱲ ᱦᱚᱸ ᱢᱮᱱᱟᱜ ᱠᱚᱣᱟ, ᱵᱮᱥᱤ ᱠᱚ ᱵᱩᱡᱷᱟᱹᱣ ᱟᱠᱟᱫᱼᱟ, ᱞᱟᱹᱭ ᱞᱮᱠᱷᱟᱱ ᱱᱚᱣᱟ ᱫᱚᱠᱚ ᱞᱟᱹᱭᱟ᱾ ᱠᱤᱱᱛᱩ ᱡᱟᱦᱟᱸᱭᱟᱜ ᱟᱜᱽᱨᱚᱦᱚ ᱛᱟᱦᱮᱱ ᱛᱟᱭᱟ, ᱵᱟᱲᱟᱭ ᱨᱮᱭᱟᱜ ᱛᱟᱦᱮᱱ ᱛᱟᱭᱟ, ᱪᱮᱫ ᱨᱮᱭᱟᱜ ᱛᱟᱦᱮᱱ ᱛᱟᱭᱟ, ᱩᱱᱤ ᱫᱚ ᱟᱡ ᱛᱮᱜᱮ ᱦᱤᱡᱩᱜ ᱟᱭ᱾ ᱠᱤᱱᱛᱩ ᱠᱟᱛᱷᱟ ᱦᱩᱭᱩᱜ ᱠᱟᱱᱟ, ᱜᱚᱝᱠᱮ, ᱟᱨ ᱢᱤᱫᱴᱮᱱ ᱠᱩᱞᱤ ᱢᱮᱭᱟ᱾ ᱦᱮᱸ, ᱦᱮᱸ᱾ ᱡᱮ ᱚᱸᱰᱮ ᱯᱮ ᱤᱭᱟᱹ ᱠᱮᱫ ᱛᱟᱵᱚᱱᱟ, ᱥᱟᱯᱲᱟᱣ ᱠᱮᱫ ᱛᱟᱵᱚᱱᱟ ᱯᱮ, ᱪᱮᱫ ᱞᱮᱠᱟ ᱱᱤᱨᱫᱮᱥ ᱠᱟᱛᱮ, ᱢᱟᱱᱮ ᱚᱠᱟ ᱞᱮᱠᱟ ᱯᱮ ᱮᱨᱮᱧᱡᱽ ᱠᱮᱫᱟ? ᱤᱧ ᱫᱚ ᱚᱱᱟ ᱵᱟᱹᱧ ᱵᱩᱡᱽ ᱫᱟᱲᱮᱭᱟᱜ ᱠᱟᱱᱟ, ᱢᱟᱱᱮ ᱱᱩᱱᱟᱹᱜ ᱪᱤᱠᱟᱹᱛᱮ, ᱢᱟᱱᱮ ᱚᱠᱚᱭ ᱠᱚᱫᱚ ᱞᱤᱰ ᱠᱮᱫ ᱛᱟᱵᱚᱱᱟ ᱠᱚ ᱟᱨᱠᱤ ᱚᱱᱟ ᱡᱟᱭᱜᱟ? ᱞᱤᱰ ᱵᱚᱞᱛᱮ, ᱥᱟᱹᱨᱤ ᱠᱟᱛᱷᱟ ᱵᱚᱞᱛᱮ, ᱱᱚᱜᱼᱚᱭ ᱡᱮᱢᱚᱱ ᱛᱮᱦᱮᱧ ᱱᱚᱜᱼᱚᱭ ᱥᱳᱥᱟᱞ ᱢᱤᱰᱤᱭᱟ ᱴᱟᱜ ᱡᱟᱦᱟᱸᱭ ᱧᱮᱞ ᱟᱠᱟᱫ ᱛᱟᱵᱚᱱᱟ ᱠᱚ, ᱫᱤᱞᱤᱯ ᱵᱟᱹᱵᱩ ᱵᱤᱥᱮᱥ ᱠᱚᱨᱮ ᱟᱹᱞᱤᱧᱟᱜ ᱥᱳᱥᱟᱞ ᱢᱤᱰᱤᱭᱟ ᱧᱮᱞ ᱟᱠᱟᱫᱟᱭ ᱛᱚ? ᱛᱚ ᱥᱳᱥᱟᱞ ᱢᱤᱰᱤᱭᱟ ᱨᱮᱵᱤᱱ ᱪᱟᱞᱟᱣ ᱞᱮᱱᱠᱷᱟᱱ ᱟᱹᱞᱤᱧᱟᱜ ᱮᱠᱴᱤᱵᱷᱤᱴᱤ ᱵᱤᱱ ᱵᱟᱲᱟᱭ ᱧᱟᱢᱟ, ᱡᱷᱚᱛᱚᱢ ᱞᱤᱭᱮ ᱜᱮ, ᱥᱩᱫᱷᱩ ᱢᱟᱱᱮ ᱱᱚᱝᱠᱟ ᱨᱟᱢ ᱫᱚ ᱵᱟᱝᱟ, ᱫᱩᱨᱜᱟᱹ ᱯᱩᱡᱟᱹ ᱵᱚᱞᱚ, ᱛᱩᱲᱩᱠᱟᱜ ᱚᱱᱩᱥᱴᱷᱟᱱ ᱵᱚᱞᱚ, ᱥᱮ ᱟᱵᱚᱱᱟᱜ ᱵᱤᱨ ᱥᱤᱫᱩ ᱠᱟᱹᱱᱩᱣᱟᱜ ᱡᱟᱱᱟᱢ ᱢᱟᱦᱟ ᱵᱚᱞᱚ, ᱡᱷᱚᱛᱚᱢ ᱞᱤᱭᱮ ᱟᱹᱞᱤᱧᱟᱜ ᱥᱚᱵ ᱥᱚᱢᱚᱭ ᱫᱚ ᱮᱠᱴᱤᱵᱷᱤᱴᱤ ᱛᱟᱦᱮᱱ ᱛᱟᱹᱞᱤᱧᱟ ᱮᱵᱚᱝ ᱠᱚᱨᱟᱣ ᱨᱮᱱᱟᱜ ᱞᱤᱧ ᱪᱮᱥᱴᱟᱭ ᱜᱮᱭᱟ᱾ ᱮᱵᱟᱨᱮ ᱡᱟᱨ ᱡᱚᱱᱱᱚ ᱡᱮᱠᱳᱱᱳ ᱨᱟᱡᱽᱱᱳᱭᱛᱤᱠ ᱫᱚᱞ ᱜᱚᱦᱚᱲ ᱨᱮᱱᱟᱜ ᱡᱮ ᱟᱢ ᱫᱚ ᱟᱞᱮ ᱥᱟᱞᱟᱜ ᱛᱟᱦᱮᱱ ᱢᱮ, ᱥᱮ ᱟᱢ ᱛᱟᱦᱮᱸ ᱛᱮᱜᱮ ᱦᱩᱭᱩᱜ ᱛᱟᱢᱟ᱾ ᱛᱚ ᱡᱚᱠᱷᱚᱱ ᱪᱤᱱᱛᱟᱹ ᱵᱷᱟᱵᱽᱱᱟ ᱱᱚᱜᱼᱚᱭ ᱡᱮ ᱟᱹᱵᱤᱱ ᱞᱟᱦᱟᱨᱮ ᱚᱱᱮ ᱡᱟᱦᱟᱸᱭ ᱞᱟᱹᱭ ᱦᱚᱴᱚ ᱠᱟᱫᱟ ᱜᱳᱨᱟᱪᱟᱸᱫᱽ ᱵᱟᱹᱵᱩ ᱥᱚᱢᱵᱷᱚᱵᱚᱛᱚ, ᱚᱱᱮ ᱡᱮ ᱟᱨᱮᱥᱮᱥ ᱵᱮᱯᱟᱨᱴᱟ, ᱮᱠᱪᱩᱭᱮᱞᱤ ᱥᱟᱹᱨᱤ ᱠᱟᱛᱷᱟ ᱵᱚᱞᱛᱮ ᱟᱹᱞᱤᱧ ᱦᱚᱸ ᱟᱨᱮᱥᱮᱥ ᱴᱨᱮᱱᱤᱝ ᱢᱮᱱᱟᱜ ᱛᱟᱹᱞᱤᱧᱟ᱾ ᱟᱪᱪᱷᱟ᱾ 3 ᱫᱤᱱ ᱯᱨᱟᱨᱚᱢᱵᱷᱤᱠ ᱴᱨᱮᱱᱤᱝ ᱮᱵᱚᱝ ᱯᱨᱟᱛᱷᱚᱢᱤᱠ ᱵᱚᱨᱜᱚ ᱡᱟᱦᱟᱸ 7 ᱫᱤᱱ ᱨᱮᱱᱟᱜ, ᱚᱱᱟ ᱴᱨᱮᱱᱤᱝ ᱦᱚᱸ ᱢᱮᱱᱟᱜ ᱛᱟᱹᱞᱤᱧᱟ᱾ ᱛᱚᱵᱮ ᱟᱹᱞᱤᱧ ᱥᱟᱱᱛᱟᱲ ᱵᱤᱨᱳᱫᱷᱤ ᱠᱟᱛᱷᱟ ᱥᱮ ᱟᱹᱵᱤᱱ ᱡᱟᱦᱟᱸ ᱵᱤᱱ ᱞᱟᱹᱭᱮᱜᱼᱟ ᱚᱱᱟ ᱫᱚᱞᱤᱧ ᱵᱤᱨᱳᱫᱷᱟ, ᱟᱨᱮᱥᱮᱥ ᱢᱟᱭᱟᱝ ᱨᱮ ᱵᱚᱞᱚ ᱟᱠᱟᱫ ᱞᱤᱧᱟ, ᱚᱱᱟ ᱫᱚ ᱵᱟᱝᱟ᱾ ᱚᱸᱰᱮ ᱠᱟᱹᱴᱤᱡ ᱤᱧ ᱠᱮᱪᱮᱫ ᱞᱮᱢ ᱜᱮ᱾ ᱞᱟᱹᱭ ᱢᱮ, ᱞᱟᱹᱭ ᱵᱤᱱ᱾ ᱦᱮᱸ, ᱟᱥᱚᱞᱮ ᱱᱚᱣᱟ ᱠᱟᱛᱷᱟ ᱠᱚᱢ ᱨᱚᱲᱮᱫ ᱛᱟᱵᱚᱱᱟ, ᱥᱟᱶᱛᱟ ᱫᱚ ᱡᱟᱹᱱᱤᱡ ᱠᱷᱟᱱ ᱫᱚ ᱦᱚᱭᱛᱳ ᱥᱟᱺᱜᱤᱧ ᱠᱷᱚᱱ ᱧᱮᱞ ᱞᱮᱠᱷᱟᱡ ᱵᱟᱭ ᱵᱩᱡᱷᱟᱹᱜᱼᱟ ᱟᱨᱠᱤ᱾ ᱟᱪᱪᱷᱟ᱾ ᱦᱮᱸ, ᱟᱫᱚ ᱚᱱᱟ ᱦᱚᱭᱛᱳ ᱱᱚᱜᱼᱚ ᱱᱟ ᱡᱟᱦᱟᱸ ᱠᱚᱵᱚᱱ ᱩᱭᱦᱟᱹᱨᱚᱜ ᱠᱟᱱᱟ ᱥᱮ ᱡᱟᱦᱟᱸ ᱠᱚᱵᱚᱱ ᱞᱟᱹᱭᱚᱜ ᱠᱟᱱᱟ, ᱚᱱᱠᱟ ᱫᱚ ᱵᱟᱝ ᱠᱟᱱᱟ ᱥᱟᱶᱛᱟ ᱫᱚ᱾ ᱟᱫᱚ ᱥᱟᱶᱛᱟ ᱫᱚ ᱴᱷᱤᱠ ᱜᱮᱭᱟ, ᱟᱨ ᱥᱟᱶᱛᱟ ᱨᱮ ᱵᱟᱹᱲᱤᱡ ᱮᱫᱟ ᱠᱚ ᱢᱤᱫ ᱵᱟᱨ ᱦᱚᱲ ᱠᱷᱟᱹᱛᱤᱨ, ᱩᱱᱠᱩ ᱡᱟᱦᱟᱸᱭ ᱵᱟᱠᱚ ᱩᱭᱦᱟᱹᱨ ᱫᱟᱲᱮᱭᱟᱜ ᱠᱟᱱᱟ᱾ ᱛᱮᱦᱮᱧ ᱡᱮ, ᱦᱮᱸ, ᱛᱮᱦᱮᱧ ᱱᱚᱜᱼᱚᱭ ᱡᱮ ᱱᱚᱜᱼᱚ ᱱᱟ ᱠᱚ ᱦᱩᱭᱩᱜ ᱠᱟᱱᱟ, ᱱᱚᱜᱼᱚᱭ ᱮᱱᱟᱝ ᱠᱷᱚᱱ ᱵᱚᱱ ᱛᱷᱩᱛᱤ ᱠᱮᱫᱟ, ᱢᱮᱱᱠᱷᱟᱱ ᱟᱵᱚᱣᱟᱜ ᱱᱚᱣᱟ ᱢᱩᱪᱟᱹᱫ ᱨᱮ ᱟᱵᱚᱣᱟᱜ ᱪᱮᱫ, ᱱᱚᱣᱟ ᱨᱮᱱᱟᱜ ᱪᱮᱫ ᱯᱷᱚᱞ ᱦᱩᱭ ᱫᱟᱲᱮᱭᱟᱜᱼᱟ? ᱱᱚᱜᱼᱚᱭ ᱡᱮ ᱛᱮᱦᱮᱧ ᱱᱩᱱ ᱜᱷᱟᱹᱲᱤᱡ ᱵᱚᱱ ᱞᱟᱹᱞᱟᱹᱭ ᱠᱟᱱᱟ, ᱟᱵᱚᱣᱟᱜ ᱫᱚ ᱱᱚᱝᱠᱟ, ᱟᱵᱚᱣᱟᱜ ᱱᱚᱝᱠᱟ, ᱢᱮᱱᱠᱷᱟᱱ ᱱᱚᱜᱼᱚᱭ ᱡᱮ ᱵᱩᱡᱽ ᱠᱟᱛᱮᱫ ᱠᱤᱪᱷᱩ ᱦᱚᱲ ᱛᱮᱦᱮᱧ, ᱜᱚᱝᱠᱮ, ᱤᱧ ᱫᱩᱧ ᱢᱚᱱᱮᱭᱟ ᱟᱯᱮ ᱫᱚ ᱱᱟᱦᱟᱜ ᱯᱮ ᱵᱩᱡᱽ ᱟᱠᱟᱫ ᱛᱟᱵᱚᱱᱟ᱾ ᱱᱚᱜᱼᱚᱭ ᱡᱮ ᱟᱢᱮᱢ ᱵᱩᱡᱽ ᱟᱠᱟᱫ ᱛᱟᱵᱚᱱᱟ, ᱡᱩᱫᱤ ᱥᱟᱹᱨᱤᱜᱮ ᱟᱨᱮᱥᱮᱥᱟᱜ ᱞᱚᱠᱠᱷᱚ ᱪᱮᱫ ᱠᱟᱱᱟ, ᱦᱮᱸ, ᱱᱩᱠᱩ ᱪᱮᱫ ᱠᱷᱟᱹᱛᱤᱨ ᱛᱮᱠᱚ ᱞᱟᱹᱲᱦᱟᱹᱭᱮᱫᱟ, ᱪᱮᱫ ᱵᱮᱯᱟᱨ, ᱡᱩᱫᱤ ᱵᱚᱱ ᱵᱩᱡᱽ ᱟᱠᱟᱫ ᱠᱚᱣᱟ, ᱟᱨ ᱡᱩᱫᱤ ᱚᱸᱰᱮ ᱠᱷᱚᱱ ᱟᱵᱚ ᱡᱟᱹᱛᱤ ᱵᱟᱧᱪᱟᱣ ᱜᱟᱱᱚᱜᱼᱟ, ᱛᱟᱦᱚᱞᱮ ᱚᱠᱟ ᱞᱮᱠᱟ ᱵᱚᱱ ᱵᱩᱡᱽ ᱠᱮᱫᱟ? ᱱᱚᱰᱮ ᱵᱚᱱ ᱵᱩᱡᱽ ᱮᱫᱟ ᱡᱮ ᱩᱱᱠᱩᱣᱟᱜ ᱞᱚᱠᱠᱷᱚ ᱫᱚ ᱥᱟᱹᱨᱤᱜᱮ ᱩᱱᱠᱩ ᱫᱚ ᱢᱤᱫᱴᱟᱝ ᱜᱮ ᱴᱟᱨᱜᱮᱴ ᱛᱟᱠᱚ ᱚᱱᱟ᱾ ᱟᱫᱚ ᱛᱟᱦᱚᱞᱮ ᱚᱸᱰᱮ ᱪᱟᱞᱟᱣ ᱠᱟᱛᱮ ᱟᱵᱚᱣᱟᱜ ᱡᱟᱦᱟᱸ ᱥᱚᱥᱟᱥᱚᱱ ᱥᱮ ᱟᱵᱚᱣᱟᱜ ᱡᱟᱦᱟᱸ ᱟᱹᱨᱤ, ᱟᱵᱚᱣᱟᱜ ᱡᱟᱦᱟᱸ ᱞᱟᱹᱜᱤᱫ ᱟᱵᱚᱣᱟᱜ ᱱᱩᱱᱟᱹᱜ ᱵᱚᱱ ᱞᱟᱹᱲᱦᱟᱹᱭ, ᱱᱚᱜᱼᱚᱭ ᱡᱟᱦᱟᱸ ᱞᱟᱹᱜᱤᱫ ᱛᱮ ᱛᱮᱦᱮᱧ ᱵᱚᱱ ᱜᱚᱨᱚᱵ ᱠᱮᱫᱟ, ᱡᱟᱦᱟᱸ ᱞᱟᱹᱜᱤᱫ ᱛᱮ ᱛᱮᱦᱮᱧ ᱱᱤᱛᱚᱜ ᱦᱚᱸᱵᱚᱱ ᱨᱚᱯᱚᱲ ᱠᱟᱱᱟ, ᱱᱚᱜᱼᱚᱭ ᱡᱮ ᱢᱤᱫᱴᱟᱝ ᱥᱟᱱᱛᱟᱲᱟᱜ ᱴᱟᱱ, ᱱᱚᱜᱼᱚᱭ ᱡᱮ ᱛᱮᱦᱮᱧ ᱟᱢᱮᱢ ᱞᱟᱹᱭ ᱠᱮᱫ ᱛᱟᱵᱚᱱᱟ ᱟᱨᱮᱥᱮᱥ ᱨᱮ ᱴᱨᱮᱱᱤᱝ ᱨᱮ ᱪᱟᱞᱟᱣ ᱠᱟᱛᱮ ᱟᱢᱟᱜ ᱢᱟᱭᱟᱝ ᱵᱟᱝ ᱵᱚᱫᱚᱞ ᱟᱠᱟᱱᱟ, ᱱᱚᱣᱟ ᱫᱚ ᱜᱚᱝᱠᱮ ᱟᱢᱟᱜ ᱫᱚ ᱵᱟᱝ ᱠᱟᱱᱟ, ᱱᱚᱣᱟ ᱫᱚ ᱟᱢᱟᱜ ᱜᱚᱲᱚᱢ ᱦᱟᱲᱟᱢ ᱨᱮᱱᱟᱜ ᱤᱭᱟᱹ ᱠᱟᱱᱟ, ᱢᱟᱱᱮ ᱚᱵᱚᱫᱟᱱ ᱠᱟᱱᱟ᱾ ᱱᱚᱜᱼᱚᱭ ᱡᱮ ᱟᱵᱚ ᱥᱟᱱᱛᱟᱲ ᱠᱟᱱᱟ ᱵᱚᱱ, ᱱᱚᱜᱼᱚᱭ ᱡᱮ ᱟᱵᱚ ᱥᱟᱱᱛᱟᱲ ᱠᱷᱟᱹᱛᱤᱨ ᱛᱮ ᱱᱤᱛᱚᱜ ᱦᱚᱸ ᱧᱮᱞ ᱢᱮ ᱵᱚᱱ ᱨᱚᱯᱚᱲ ᱠᱟᱱ ᱜᱮᱭᱟ᱾ ᱛᱟᱨ ᱢᱟᱱᱮ ᱟᱹᱞᱤᱧ ᱠᱤᱱᱛᱩ ᱡᱷᱚᱛᱚ ᱦᱚᱲ ᱞᱤᱧ ᱞᱟᱹᱭ ᱟᱠᱚ ᱜᱮᱭᱟ ᱡᱮ ᱡᱟᱦᱟᱱᱟᱜ ᱡᱟᱦᱟᱸᱭ ᱡᱟᱦᱟᱸᱭ ᱯᱮ, ᱟᱢ ᱡᱮᱢ ᱥᱟᱱᱛᱟᱲ ᱠᱟᱱᱟ, ᱱᱚᱣᱟ ᱱᱟᱹᱲ ᱫᱚ ᱟᱞᱚᱢ ᱦᱤᱲᱤᱧᱟ᱾ ᱦᱮᱸ, ᱟᱫᱚ ᱛᱟᱦᱚᱞᱮ ᱛᱮᱦᱮᱧ ᱥᱟᱵ ᱢᱮ ᱜᱚᱝᱠᱮ, ᱛᱮᱦᱮᱧ ᱛᱟᱦᱚᱞᱮ ᱡᱩᱫᱤ ᱡᱟᱦᱟᱸᱭ ᱛᱟᱦᱚᱞᱮ ᱱᱚᱣᱟ ᱦᱚᱭᱛᱳ ᱱᱚᱣᱟ ᱠᱚ ᱚᱪᱚᱜ ᱞᱟᱹᱜᱤᱫᱚᱜ ᱠᱟᱱᱟ ᱥᱮ ᱱᱚᱣᱟ ᱠᱚ ᱵᱟᱠᱚ ᱫᱚᱦᱚᱭᱟ ᱟᱢᱟᱜ ᱥᱤᱥᱴᱮᱢ ᱥᱮ ᱟᱢᱟᱜ ᱤᱭᱟᱹ, ᱛᱟᱦᱚᱞᱮ ᱱᱩᱠᱩ ᱜᱚᱲᱚ ᱠᱤ ᱫᱚᱢᱮ ᱥᱚᱴᱷᱤᱠᱚᱜ ᱠᱟᱱ ᱛᱟᱵᱚᱱᱟ? ᱦᱮᱸ, ᱱᱚᱣᱟ ᱫᱚ ᱮᱠᱫᱚᱢ ᱴᱷᱤᱠ ᱵᱤᱱ ᱞᱟᱹᱭ ᱠᱟᱫᱟ, ᱱᱚᱣᱟ ᱦᱚᱸ ᱴᱷᱤᱠ, ᱮᱠᱫᱚᱢ ᱩᱪᱤᱛ ᱠᱟᱛᱷᱟ ᱡᱮ ᱱᱚᱣᱟ ᱫᱚ ᱜᱚᱲᱚ ᱫᱚ ᱴᱷᱤᱠ ᱵᱟᱝ ᱠᱟᱱ ᱛᱟᱵᱚᱱᱟ᱾ ᱮᱵᱟᱨᱮ ᱱᱚᱣᱟ ᱦᱚᱸ ᱢᱤᱫᱴᱟᱝ ᱠᱟᱛᱷᱟ ᱠᱟᱱ ᱜᱮᱭᱟ ᱜᱚᱝᱠᱮ, ᱡᱮ ᱦᱟᱹᱠᱩ ᱫᱩᱧ ᱥᱟᱵ ᱠᱚᱣᱟ, ᱫᱟᱜ ᱨᱮᱫᱚ ᱵᱟᱹᱧ ᱟᱬᱜᱚᱱᱟ, ᱛᱟ ᱛᱚ ᱵᱟᱝ ᱜᱟᱱᱚᱜᱼᱟ᱾ ᱟᱫᱚ ᱱᱚᱣᱟ ᱫᱚ ᱦᱟᱹᱠᱩ ᱥᱟᱵ ᱢᱟᱲᱟᱝ ᱨᱮᱜᱮ ᱩᱭᱦᱟᱹᱨ ᱦᱩᱭᱩᱜᱼᱟ ᱛᱚ, ᱜᱚᱝᱠᱮ᱾ ᱦᱟᱹᱠᱩ ᱥᱟᱵ ᱢᱟᱲᱟᱝ ᱨᱮᱜᱮ ᱟᱵᱚ ᱵᱚᱱ ᱩᱭᱦᱟᱹᱨᱟ, ᱦᱟᱹᱠᱩ ᱥᱟᱵ ᱢᱟᱲᱟᱝ ᱨᱮᱜᱮ ᱵᱚᱱ ᱩᱭᱦᱟᱹᱨᱟ, ᱪᱤᱞᱤ ᱦᱟᱹᱠᱩᱧ ᱥᱟᱵᱮ ᱠᱟᱱᱟ᱾ ᱦᱮᱸ᱾ ᱪᱤᱞᱤ ᱦᱟᱹᱠᱩᱧ ᱥᱟᱵᱮ ᱠᱟᱱᱟ, ᱫᱩᱲᱤ ᱦᱟᱹᱠᱩᱧ ᱥᱟᱵᱮ ᱠᱟᱱᱟ, ᱯᱟᱸᱠ ᱵᱷᱤᱛᱤᱨ ᱦᱟᱹᱠᱩᱧ ᱥᱟᱵᱮ ᱠᱟᱱᱟ, ᱥᱮ ᱫᱟᱜ ᱪᱮᱛᱟᱱ ᱨᱮᱱ ᱦᱟᱹᱠᱩᱧ ᱥᱟᱵᱮ ᱠᱟᱱᱟ, ᱱᱚᱣᱟ ᱩᱭᱦᱟᱹᱨ ᱦᱩᱭᱩᱜᱼᱟ᱾ ᱦᱟᱹᱠᱩ ᱢᱟ ᱟᱹᱰᱤ ᱨᱚᱠᱚᱢ ᱢᱮᱱᱟᱜ ᱠᱚᱫᱚ, ᱯᱟᱸᱠ ᱨᱮᱦᱚᱸ ᱢᱮᱱᱟᱜ ᱠᱚᱣᱟ ᱦᱟᱹᱠᱩ᱾ ᱵᱟᱝᱟ, ᱟᱹᱞᱤᱧ ᱪᱮᱫ ᱞᱤᱧ ᱞᱟᱹᱭᱫᱟ, ᱟᱹᱞᱤᱧ ᱪᱤᱞᱤ ᱦᱟᱹᱠᱩᱧ ᱥᱟᱵᱮ ᱠᱟᱱᱟ ᱚᱱᱟ ᱫᱚ ᱵᱟᱝ, ᱦᱟᱹᱠᱩ ᱡᱚᱠᱷᱚᱱᱤᱧ ᱥᱟᱵᱮᱭᱟ ᱫᱟᱜ ᱫᱚ ᱡᱚᱴᱮᱫ ᱦᱩᱭᱩᱜ ᱛᱟᱢᱟ᱾ ᱦᱮᱸ᱾ ᱡᱚᱴᱮᱫ ᱫᱚ ᱦᱩᱭᱩᱜ ᱛᱟᱢᱟ ᱫᱟᱜ᱾ ᱮᱵᱟᱨᱮ ᱛᱟᱦᱚᱞᱮ ᱟᱹᱵᱤᱱ ᱡᱩᱫᱤ ᱵᱤᱱ ᱞᱟᱹᱭᱟ ᱡᱮ ᱨᱟᱡᱽᱱᱳᱭᱛᱤᱠ ᱤᱫᱤ ᱠᱟᱛᱮ ᱤᱧ ᱞᱟᱦᱟᱜᱼᱟ ᱟᱨ ᱨᱟᱡᱽᱱᱤᱛᱤᱭᱟᱜ ᱢᱟᱱᱮ ᱵᱤᱵᱷᱤᱱᱱᱚ ᱠᱚᱨᱢᱚ ᱠᱷᱮᱛᱨᱚ ᱨᱮᱫᱚ ᱵᱟᱹᱧ ᱪᱟᱜᱼᱟ, ᱛᱟᱦᱚᱞᱮ ᱪᱤᱠᱟᱹᱛᱮ ᱦᱩᱭ ᱫᱟᱲᱮᱭᱟᱜᱼᱟ? ᱵᱟᱝ ᱜᱚᱝᱠᱮ, ᱤᱧ ᱞᱟᱹᱭᱫᱟ ᱡᱮ ᱟᱵᱚᱣᱟᱜ ᱥᱚᱢᱟᱡᱽ, ᱦᱟᱯᱮ ᱢᱤᱫ ᱢᱤᱱᱤᱴ, ᱞᱟᱹᱭᱫᱟᱹᱧ ᱟᱵᱚᱣᱟᱜ ᱥᱚᱢᱟᱡᱽ, ᱟᱵᱚᱣᱟᱜ ᱥᱟᱶᱛᱟ, ᱱᱚᱣᱟ ᱨᱟᱡᱽᱱᱤᱛᱤ ᱛᱮ ᱟᱵᱚ ᱵᱚᱱ ᱵᱟᱧᱪᱟᱣ ᱫᱟᱲᱮᱭᱟᱜᱼᱟ ᱠᱤ? ᱡᱩᱫᱤ ᱚᱱᱮ ᱡᱮ ᱜᱚᱢᱠᱮ ᱡᱟᱦᱟᱸ ᱞᱟᱹᱭ ᱦᱚᱴᱚ ᱠᱮᱫᱟᱭ, ᱡᱮ ᱟᱵᱚ ᱵᱚ ᱯᱟᱲᱦᱟᱣᱮᱱᱟ ᱵᱤᱫᱽᱫᱟᱥᱟᱜᱚᱨᱟᱜ, ᱛᱟ ᱵᱟ ᱫᱷᱚᱨᱚ ᱠᱷᱩᱫᱤᱨᱟᱢ ᱵᱚᱥᱩᱣᱟᱜ, ᱵᱟ ᱫᱷᱚᱨᱚ ᱡᱟᱦᱟᱸᱭᱟᱜ, ᱢᱟᱱᱮ ᱡᱟᱦᱟᱸ ᱵᱚᱱ ᱯᱟᱲᱦᱟᱣ ᱠᱟᱱᱟ ᱯᱟᱥᱪᱟᱛᱛᱚ ᱫᱤᱠ ᱫᱤᱭᱮ ᱵᱟᱝᱞᱟ ᱫᱷᱟᱨᱟᱛᱮ, ᱛᱟᱦᱚᱞᱮ ᱟᱵᱚ ᱡᱩᱫᱤ ᱱᱚᱣᱟᱴᱟᱜ ᱵᱚ ᱟᱹᱫᱟᱹᱭ ᱫᱟᱲᱮ ᱠᱮᱭᱟ, ᱡᱮ ᱵᱟᱝᱟ ᱚᱞᱪᱤᱠᱤ ᱛᱮ ᱦᱚᱨᱚᱯ ᱟᱹᱜᱩ ᱦᱩᱭᱩᱜᱼᱟ, ᱥᱟᱶᱛᱮ ᱟᱵᱚ ᱥᱟᱱᱛᱟᱲ ᱥᱚᱢᱟᱡᱽ ᱨᱮᱱᱟᱜ ᱡᱟᱦᱟᱸ ᱚᱞᱪᱤᱠᱤ ᱯᱟᱲᱦᱟᱣ ᱠᱚᱣᱟᱜ, ᱡᱮᱢᱚᱱ ᱢᱟᱱᱮ ᱮᱠᱪᱩᱭᱮᱞᱤ ᱵᱷᱟᱨᱚᱛᱵᱚᱨᱥᱚ ᱫᱚ ᱥᱟᱨᱵᱚᱵᱷᱳᱣᱢᱚᱛᱛᱚ ᱫᱮᱥ, ᱱᱚᱣᱟ ᱫᱚ ᱴᱷᱤᱠ, ᱥᱟᱱᱟᱢ ᱡᱟᱹᱛ ᱜᱮᱠᱚ ᱛᱟᱦᱮᱱᱟ᱾ ᱛᱟᱦᱚᱞᱮ ᱱᱚᱰᱮ ᱟᱹᱞᱤᱧᱟᱜ ᱦᱚᱸ ᱢᱤᱫᱴᱟᱝ ᱵᱤᱵᱷᱮᱫ ᱯᱨᱚᱥᱱᱚ ᱛᱟᱦᱮᱱ ᱜᱮᱭᱟ, ᱛᱟᱦᱚᱞᱮ ᱥᱯᱮᱥᱟᱞᱤ ᱵᱷᱟᱵᱛᱮ ᱛᱩᱲᱩᱠ ᱥᱚᱢᱟᱡᱽ ᱠᱳᱨᱟᱱ ᱠᱚ ᱯᱟᱲᱦᱟᱣ ᱠᱚᱣᱟ, ᱪᱮᱫᱟᱜ? ᱱᱚᱣᱟ ᱚᱫᱷᱤᱠᱟᱨ ᱢᱮᱱᱟᱜ ᱛᱟᱠᱚᱣᱟ, ᱠᱤᱱᱛᱩ ᱤᱧ ᱥᱟᱱᱛᱟᱲ ᱦᱩᱭ ᱠᱟᱛᱮ ᱤᱧᱟᱹᱜ ᱚᱞᱪᱤᱠᱤ ᱵᱟᱹᱧ ᱯᱟᱲᱦᱟᱣ ᱫᱟᱲᱮᱭᱟᱜᱼᱟ, ᱥᱮ ᱤᱧᱟᱹᱜ ᱡᱟᱦᱟᱸ ᱡᱚᱢᱥᱤᱢ ᱵᱤᱱᱛᱤ ᱱᱚᱣᱟ ᱯᱟᱲᱦᱟᱣ ᱨᱮᱱᱟᱜ ᱯᱨᱚᱵᱚᱱᱚᱛᱟ ᱵᱟᱝ ᱛᱟᱦᱮᱱᱟ ᱥᱠᱩᱞ ᱨᱮ, ᱮᱵᱚᱝ ᱱᱚᱣᱟ ᱫᱚ ᱮᱯᱨᱩᱵᱷᱮᱞ ᱦᱩᱭᱩᱜᱼᱟ ᱡᱮ ᱥᱟᱱᱛᱟᱲ ᱢᱟᱱᱮ ᱜᱮ ᱱᱚᱣᱟ ᱥᱟᱵᱡᱮᱠᱴ ᱦᱟᱛᱟᱣ ᱦᱩᱭᱩᱜ ᱛᱟᱭᱟ ᱥᱮ ᱯᱟᱲᱦᱟᱣ ᱦᱩᱭᱩᱜ ᱛᱟᱭᱟ, ᱥᱮ ᱱᱚᱣᱟ ᱱᱤᱭᱚᱢ ᱛᱟᱦᱮᱱᱟ ᱡᱮ ᱥᱟᱱᱛᱟᱲ ᱢᱟᱱᱮ ᱠᱚᱢ ᱥᱮ ᱠᱚᱢ 2 ᱥᱮᱨᱢᱟ ᱠᱤ 3 ᱥᱮᱨᱢᱟ ᱚᱞᱪᱤᱠᱤ ᱨᱮᱱᱟᱜ ᱡᱮ ᱦᱟᱛᱟᱣ ᱦᱩᱭᱩᱜ ᱛᱟᱢᱟ᱾ ᱱᱚᱣᱟ ᱡᱤᱱᱤᱥᱴᱟᱜ ᱡᱩᱫᱤ ᱛᱩᱲᱩᱠᱟᱜ ᱦᱩᱭ ᱫᱟᱲᱮᱭᱟᱜᱼᱟ, ᱠᱳᱨᱟᱱᱟᱜ, ᱟᱠᱚ ᱠᱷᱮᱛᱨᱮ ᱡᱩᱫᱤ ᱢᱟᱫᱽᱨᱟᱥᱟ ᱛᱟᱦᱮᱸ ᱫᱟᱲᱮᱭᱟᱜᱼᱟ, ᱛᱟᱦᱚᱞᱮ ᱟᱵᱚᱣᱟᱜ ᱠᱷᱮᱛᱨᱮ ᱪᱮᱫᱟᱜ ᱵᱟᱝ ᱛᱟᱦᱮᱱᱟ? ᱱᱚᱣᱟ ᱦᱚᱸᱛᱚ ᱢᱤᱫᱴᱟᱝ ᱟᱹᱫᱟᱹᱭ ᱨᱮᱱᱟᱜ ᱵᱮᱯᱟᱨ᱾ ᱟᱨ ᱡᱩᱫᱤ ᱵᱤᱱ ᱟᱹᱫᱟᱹᱭ ᱟᱹᱜᱩ ᱫᱟᱲᱮᱭᱟᱜᱼᱟ, ᱛᱚᱵᱮ ᱛᱚ ᱵᱤᱱ ᱥᱟᱶᱛᱟ ᱵᱤᱱ ᱥᱩᱥᱟᱹᱨ ᱫᱟᱲᱮᱭᱟᱜᱼᱟ ᱥᱮ ᱵᱤᱱ ᱟᱹᱜᱩ ᱫᱟᱲᱮᱭᱟᱠᱚᱣᱟ᱾ ᱵᱟ, ᱟᱫᱚ ᱤᱧ ᱥᱤᱠᱠᱷᱟ ᱜᱮ ᱚᱵᱷᱟᱵ, ᱵᱟᱲᱟᱭ ᱵᱟᱝ, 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 ᱜᱚᱢᱠᱮ, ᱢᱤᱫᱴᱮᱱ ᱠᱟᱛᱷᱟᱧ ᱞᱟᱹᱭ ᱞᱮᱜᱮ᱾ ᱦᱮᱸ, ᱦᱮᱸ᱾ ᱟᱵᱚ ᱡᱩᱫᱤ ᱥᱟᱹᱨᱤ, ᱱᱤᱛᱚᱜ ᱫᱚ ᱫᱚᱢᱮ ᱱᱟ ᱥᱟᱱᱛᱟᱲ ᱵᱚᱱ ᱥᱤᱠᱷᱱᱟᱹᱛ ᱛᱮᱵᱚᱱ ᱞᱟᱦᱟ ᱟᱠᱟᱱᱟ, ᱦᱮᱸ ᱥᱮ? ᱦᱮᱸ᱾ ᱫᱚᱢᱮ ᱜᱮ ᱱᱟᱦᱟᱜ᱾ ᱟᱫᱚ ᱤᱧ ᱢᱤᱫᱴᱮᱱ ᱠᱟᱛᱷᱟᱧ ᱞᱟᱹᱭᱫᱟ, ᱦᱮᱸ᱾ ᱥᱟᱹᱨᱤ ᱜᱮ ᱡᱩᱫᱤ ᱥᱤᱠᱷᱱᱟᱹᱛ ᱛᱮᱵᱚᱱ ᱞᱟᱦᱟ ᱟᱠᱟᱱᱟ, ᱛᱟᱦᱚᱞᱮ ᱱᱤᱛᱚᱜ ᱦᱟᱹᱵᱤᱡ ᱦᱚᱸ ᱟᱵᱚ ᱵᱟᱵᱚ ᱵᱩᱡᱽ ᱫᱟᱲᱮᱭᱟᱫᱟ ᱟᱵᱚᱣᱟᱜ ᱪᱮᱫ ᱠᱟᱱᱟ᱾ ᱤᱧ ᱫᱚ ᱥᱟᱹᱨᱤ ᱠᱟᱛᱷᱟᱧ ᱞᱟᱹᱭᱟ, ᱜᱚᱢᱠᱮ, ᱜᱚᱢᱠᱮ, ᱜᱚᱢᱠᱮ᱾ ᱜᱚᱢᱠᱮ, ᱟᱹᱞᱤᱧ ᱞᱤᱧ ᱞᱟᱹᱭ ᱠᱮᱫᱟ, ᱢᱤᱫ ᱢᱤᱱᱤᱴ, ᱜᱚᱢᱠᱮ, ᱜᱚᱢᱠᱮ, ᱥᱟᱢᱟᱡᱤᱠ ᱯᱚᱨᱤᱥᱛᱷᱤᱛᱤ, ᱟᱹᱞᱤᱧ ᱱᱚᱝᱠᱟᱱᱟᱜ ᱯᱚᱨᱤᱵᱮᱥ ᱨᱮᱜᱮ ᱞᱤᱧ ᱦᱟᱨᱟ ᱟᱠᱟᱱᱟ᱾ ᱵᱟᱝ, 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 ᱜᱚᱢᱠᱮ, ᱤᱧ, ᱜᱚᱢᱠᱮ᱾ ᱟᱪᱪᱷᱟ, ᱟᱪᱪᱷᱟ, ᱟᱫᱚ ᱤᱧ ᱠᱟᱹᱴᱤᱡ ᱤᱧ ᱞᱟᱹᱭ ᱞᱮᱛᱟᱵᱚᱱᱟ᱾ ᱥᱟᱹᱨᱤ ᱜᱮ ᱡᱩᱫᱤ ᱡᱟᱦᱟᱸᱭ ᱥᱤᱠᱷᱱᱟᱹᱛᱟᱭ ᱥᱮ, ᱵᱟᱵᱟ, ᱥᱟᱹᱨᱤ ᱜᱮ ᱡᱟᱦᱟᱸᱭ ᱡᱩᱫᱤ ᱥᱤᱠᱷᱱᱟᱹᱛ ᱠᱟᱱᱟᱭ, ᱤᱧ ᱦᱚᱞᱟ ᱟᱹᱵᱤᱱᱟᱜ ᱠᱟᱛᱷᱟ ᱛᱮ ᱮᱠᱢᱚᱛ᱾ ᱵᱟᱵᱚ ᱥᱤᱠᱷᱱᱟᱹᱛ ᱟᱠᱟᱱᱟ, ᱱᱚᱣᱟ ᱫᱚ ᱵᱟᱝ, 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 ᱜᱚᱢᱠᱮ, ᱜᱚᱢᱠᱮ, ᱪᱤᱠᱟᱹᱛᱮ? ᱦᱚᱞᱟ ᱢᱟᱫᱷᱮᱨ ᱢᱤᱫᱴᱮᱱ ᱯᱨᱤᱱᱥᱤᱯᱟᱞ ᱥᱟᱞᱟᱜ, ᱢᱤᱫᱴᱮᱱ ᱯᱨᱤᱱᱥᱤᱯᱟᱞᱟᱜ ᱤᱧ ᱥᱯᱤᱪ ᱤᱧ ᱟᱸᱡᱚᱢ ᱠᱮᱫᱟ ᱟᱞᱮᱭᱟᱜ ᱱᱚᱣᱟ ᱠᱚᱞᱮᱡᱽ ᱨᱮᱜᱮ, ᱦᱮᱸ, ᱱᱚᱰᱮ ᱥᱩᱨ ᱨᱮᱜᱮ᱾ ᱟᱫᱚ ᱩᱱᱤ, ᱤᱧ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱛᱤᱱᱟᱹᱜ ᱵᱟᱹᱧ ᱵᱟᱰᱟᱭᱟ ᱥᱮ, ᱟᱡ ᱚᱱᱟ ᱠᱷᱚᱱ ᱵᱮᱥᱤ ᱵᱟᱰᱟᱭᱟᱭ᱾ ᱠᱤᱱᱛᱩ ᱠᱟᱛᱷᱟ ᱦᱩᱭᱩᱜ ᱠᱟᱱᱟ, ᱛᱟᱦᱞᱮ ᱩᱱᱤ ᱜᱮᱛᱚ ᱚᱨᱤᱡᱤᱱᱟᱞ ᱥᱤᱠᱷᱱᱟᱹᱛ᱾ ᱱᱚᱣᱟ ᱫᱚ ᱠᱤᱱᱛᱩ ᱢᱟᱱᱮ 1000 ᱨᱮ ᱢᱤᱫᱴᱟᱝ ᱜᱤᱫᱽᱨᱟᱹ ᱵᱤᱱ ᱧᱟᱢᱮᱭᱟ᱾ ᱵᱟᱝ, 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 ᱡᱟᱦᱟᱸᱭ ᱥᱤᱠᱷᱱᱟᱹᱛ, ᱚᱨᱤᱡᱤᱱᱟᱞ ᱥᱤᱠᱷᱱᱟᱹᱛ, ᱡᱟᱦᱟᱸᱭ ᱚᱨᱤᱡᱤᱱᱟᱞ ᱥᱤᱠᱷᱱᱟᱹᱛ᱾ ᱟᱵᱚ ᱡᱟᱦᱟᱸ ᱵᱚ ᱨᱚᱯᱚᱲ ᱠᱟᱱᱟ ᱥᱮ, ᱟᱵᱚᱣᱟᱜ ᱠᱤᱱᱛᱩ ᱚᱠᱚᱭ ᱦᱚᱸ ᱴᱷᱤᱠ ᱴᱷᱟᱠ ᱵᱟᱵᱚ ᱯᱚᱨᱤᱪᱤᱛᱚ ᱜᱮᱭᱟ᱾ ᱡᱟᱥᱴ ᱟᱹᱞᱤᱧ ᱱᱟᱢᱵᱟᱨ ᱞᱤᱧ ᱮᱢ ᱟᱠᱟᱫᱟ ᱦᱳᱣᱟᱴᱥᱮᱯ ᱨᱮ, ᱯᱷᱮᱥᱵᱩᱠ ᱨᱮ, ᱠᱚᱢᱮᱱᱴᱥ ᱨᱮ ᱟᱹᱵᱤᱱ ᱵᱤᱱ ᱧᱟᱢ ᱟᱠᱟᱫᱟ ᱟᱨ ᱨᱚᱲ ᱠᱟᱱᱟ ᱵᱚ᱾ ᱟᱹᱞᱤᱧᱟᱜ ᱡᱩᱫᱤ ᱵᱮᱠᱛᱤᱜᱚᱛᱚ ᱤᱪᱪᱷᱟᱹ ᱵᱟᱝ ᱛᱟᱦᱮᱸ ᱠᱚᱜᱼᱟ, ᱛᱟᱦᱚᱞᱮ ᱱᱚᱣᱟ ᱨᱚᱲ ᱨᱚᱯᱚᱲ ᱜᱮ ᱵᱟᱝ ᱦᱩᱭ ᱠᱚᱜᱼᱟ, ᱠᱟᱴᱟᱣ ᱜᱤᱰᱤ ᱠᱮᱭᱟ ᱞᱤᱧ ᱯᱷᱳᱱ᱾ ᱵᱟᱝ, ᱚᱱᱟ ᱫᱚ, ᱚᱱᱟ ᱠᱷᱟᱹᱛᱤᱨ ᱜᱮᱛᱚ ᱮᱱᱟᱝ ᱠᱷᱚᱱ ᱛᱷᱩᱛᱤ ᱦᱩᱭᱩᱜ ᱠᱟᱱᱟ, ᱱᱤᱛᱚᱜ ᱫᱚ ᱪᱮᱫᱟᱜ ᱵᱚᱱ ᱛᱷᱩᱛᱤ ᱠᱟᱱᱟ? ᱩᱱᱤ ᱡᱮ ᱡᱟᱦᱟᱸᱭ ᱯᱨᱚᱯᱷᱮᱥᱚᱨᱟᱜ ᱠᱟᱛᱷᱟ ᱵᱤᱱ ᱞᱟᱹᱭᱮᱜᱼᱟ ᱥᱮ, ᱩᱱᱤᱭᱟᱜ ᱫᱚ ᱵᱮᱠᱛᱤᱜᱚᱛᱚ ᱤᱪᱪᱷᱟᱹ ᱡᱮ ᱤᱧ ᱱᱚᱣᱟ ᱥᱚᱢᱵᱚᱱᱫᱷᱮᱧ ᱵᱟᱲᱟᱭᱟ, ᱠᱤᱱᱛᱩ ᱱᱚᱣᱟ ᱛᱮᱫᱚ ᱢᱟᱱᱮ ᱥᱚᱢᱟᱡᱽ ᱨᱮᱱᱟᱜ ᱥᱮ ᱟᱵᱚ ᱥᱟᱶᱛᱟ ᱨᱮᱱᱟᱜ ᱫᱚ ᱵᱟᱝ ᱩᱛᱱᱟᱹᱣ ᱫᱟᱲᱮᱭᱟᱜᱼᱟ᱾ ᱪᱮᱫᱟᱜ? ᱱᱚᱣᱟ ᱫᱚ ᱢᱤᱫᱴᱟᱝ ᱥᱤᱥᱴᱮᱢ ᱨᱮ ᱞᱟᱹᱜᱩ ᱦᱩᱭᱩᱜᱼᱟ, ᱡᱮ ᱟᱢ ᱦᱩᱰᱤᱧ ᱠᱷᱚᱱ ᱜᱮ ᱱᱚᱣᱟ ᱵᱟᱲᱟᱭ ᱦᱩᱭᱩᱜ ᱛᱟᱢᱟ, ᱱᱚᱣᱟ ᱥᱮᱬᱟ ᱦᱩᱭᱩᱜ ᱛᱟᱢᱟ᱾ ᱛᱟᱦᱚᱞᱮ ᱠᱤᱱᱛᱩ ᱱᱚᱜᱼᱚᱭ ᱡᱮ ᱵᱤᱱ ᱞᱟᱹᱭ ᱠᱮᱜᱼᱟ ᱥᱮ, ᱡᱮ ᱟᱹᱵᱤᱱ ᱦᱟᱛᱮ ᱜᱩᱱᱟ ᱠᱚᱭᱮᱠ ᱡᱚᱱ ᱦᱚᱲ, ᱡᱮᱢᱚᱱ ᱜᱳᱨᱟᱪᱟᱸᱫᱽ ᱵᱟᱹᱵᱩ ᱡᱮ ᱚᱵᱷᱤᱜᱽᱜᱚᱛᱟ, ᱡᱮ ᱠᱟᱛᱷᱟᱭ ᱞᱟᱹᱭ ᱠᱮᱜᱼᱟᱭ, ᱡᱮ ᱚᱸᱰᱮᱱ ᱯᱷᱞᱮᱴ ᱨᱮ ᱥᱮ ᱚᱠᱟᱨᱮᱱ ᱫᱤᱠᱩ ᱠᱚ ᱫᱚᱢᱮ ᱠᱚ ᱞᱟᱹᱭᱟ, ᱟᱢ ᱫᱚᱢ ᱵᱤᱥᱟᱞᱮᱢ ᱯᱚᱱᱰᱤᱛ ᱜᱮᱭᱟ᱾ ᱱᱚᱣᱟ ᱫᱚ ᱴᱷᱤᱠ, ᱚᱱᱟ ᱪᱮᱫ ᱠᱚ ᱞᱟᱹᱭ ᱠᱮᱫᱟ, ফাঁকা মাঠে চেঁচানো আর 10 জনের সামনে চেঁচানোর মধ্যে ফারাক আছে। ফাঁকা মাঠে চেঁচালে ওইসব মানে ওতে কোনো ᱵᱟᱝ, ᱟᱫᱚ ᱜᱚᱝᱠᱮ, ᱨᱟᱡᱽᱱᱤᱛᱤ ᱠᱟᱛᱮ, ᱵᱟᱝ, ᱵᱟᱝ, ᱤᱧ, ᱜᱚᱝᱠᱮ᱾ ᱫᱤᱠᱩ ᱯᱩᱥᱤ ᱛᱟᱞᱟᱨᱮ ᱡᱚᱠᱷᱚᱱ ᱥᱟᱱᱛᱟᱲ ᱥᱚᱢᱟᱡᱽ ᱱᱤᱭᱮᱢ ᱤᱫᱤᱭᱟ, ᱚᱱᱟ ᱫᱚ ᱞᱟᱹᱭ ᱨᱮᱱᱟᱜ ᱫᱚ ᱠᱳᱱᱳ ᱢᱟᱱᱮ ᱜᱮ ᱵᱟᱹᱱᱩᱜᱼᱟ᱾ ᱠᱟᱨᱚᱱ ᱥᱟᱱᱛᱟᱲ ᱥᱚᱢᱟᱡᱽ ᱛᱟᱞᱟᱨᱮᱢ ᱞᱟᱹᱭ ᱞᱮᱠᱷᱟᱱ, ᱛᱟᱦᱚᱞᱮ ᱤᱧ ᱞᱮᱠᱟᱱ ᱚᱠᱚᱭ ᱵᱟᱲᱟᱭ ᱜᱤᱫᱽᱨᱟᱹ, ᱡᱷᱚᱛᱚ ᱦᱚᱲ ᱫᱚ ᱵᱟᱠᱚ ᱟᱸᱡᱚᱢᱟ, ᱚᱠᱚᱭᱟᱜ ᱵᱟᱲᱟᱭ ᱨᱮᱱᱟᱜ ᱤᱪᱪᱷᱟᱹ ᱢᱮᱱᱟᱜ ᱛᱟᱭᱟ, ᱩᱱᱤ ᱫᱚᱭ ᱟᱸᱡᱚᱢᱟ᱾ ᱠᱤᱱᱛᱩ ᱫᱤᱠᱩ ᱯᱩᱥᱤᱭᱟᱜ ᱠᱤ ᱚᱱᱟ ᱵᱟᱲᱟᱭ ᱠᱟᱛᱮ ᱪᱮᱫ ᱞᱟᱵᱷ? ᱩᱱᱤ ᱫᱚ ᱪᱮᱫ ᱟᱸᱡᱚᱢᱟᱭ? ᱪᱮᱫᱟᱜ ᱵᱟᱝ ᱞᱟᱵᱷ? ᱪᱮᱫᱟᱜ ᱵᱟᱝ ᱠᱟᱱᱟ? ᱜᱚᱝᱠᱮ, ᱱᱚᱜᱼᱚᱭ ᱫᱷᱚᱨᱚ ᱟᱵᱚ ᱚᱞᱪᱤᱠᱤ ᱪᱟᱞᱟᱜ ᱠᱟᱱᱟ, ᱛᱤᱱᱟᱹᱜ ᱞᱟᱹᱲᱦᱟᱹᱭ ᱠᱟᱛᱮ ᱟᱵᱚ ᱚᱞᱪᱤᱠᱤ 22 ᱰᱤᱥᱮᱢᱵᱚᱨ 2003 ᱨᱮᱵᱚᱱ ᱞᱟᱹᱲᱦᱟᱹᱭ ᱠᱟᱫᱟ᱾ ᱢᱟᱫᱽᱨᱟᱥᱟ ᱵᱳᱨᱰ ᱩᱱᱠᱩᱣᱟᱜ ᱢᱮᱱᱟᱜ ᱛᱟᱠᱚᱣᱟ, ᱟᱵᱚᱣᱟᱜ ᱦᱚᱸ ᱪᱮᱥᱴᱟ ᱡᱮ ᱵᱟᱝ ᱪᱟᱞᱟᱜ ᱠᱟᱱᱟ, ᱥᱟᱱᱛᱟᱞᱤ ᱮᱰᱩᱠᱮᱥᱚᱱ ᱵᱳᱨᱰ, ᱱᱚᱣᱟ ᱦᱚᱸ ᱟᱵᱚ ᱱᱚᱣᱟ ᱟᱹᱞᱤᱧ ᱦᱚᱸᱞᱤᱧ ᱢᱟᱱᱟᱣ ᱵᱟᱛᱟᱣ ᱠᱮᱫᱟ ᱜᱚᱢᱠᱮ, ᱟᱹᱵᱤᱱᱟᱜ ᱠᱟᱛᱷᱟ ᱫᱚᱦᱚ ᱠᱟᱛᱮ ᱜᱮ ᱡᱮ ᱦᱚᱸ, ᱱᱚᱣᱟ ᱫᱚ ᱞᱟᱹᱲᱦᱟᱹᱭ ᱪᱟᱹᱞᱩᱜ ᱠᱟᱱᱟ᱾ ᱛᱚᱵᱮ ᱞᱟᱹᱲᱦᱟᱹᱭ ᱨᱮᱱᱟᱜ ᱡᱮ ᱢᱟᱱᱮ ᱜᱚᱛᱤ ᱥᱮ ᱵᱮᱜᱽ ᱥᱮ ᱯᱟᱣᱟᱨ ᱫᱚᱨᱠᱟᱨ, ᱚᱱᱟ ᱨᱮᱱᱟᱜ ᱚᱵᱷᱟᱵᱽ ᱢᱮᱱᱟᱜᱼᱟ᱾ ᱡᱩᱫᱤ ᱵᱤᱱ ᱞᱟᱹᱭᱟ ᱪᱮᱫᱟᱜ? ᱚᱱᱮ ᱪᱮᱫ ᱞᱤᱧ ᱞᱟᱹᱭ ᱠᱮᱫᱟ, ᱟᱵᱚ ᱥᱟᱱᱟᱢ ᱥᱟᱱᱛᱟᱲ ᱠᱚᱜᱮ ᱵᱚ ᱵᱤᱵᱷᱟᱡᱚᱱ ᱟᱠᱟᱱᱟ ᱵᱤᱵᱷᱤᱱᱱᱚ ᱜᱨᱩᱯ, ᱵᱤᱵᱷᱤᱱᱱᱚ ᱥᱚᱝᱥᱛᱷᱟ, ᱵᱤᱵᱷᱤᱱᱱᱚ ᱥᱚᱝᱜᱚᱴᱷᱚᱱ ᱞᱤᱭᱮ᱾ ᱵᱟᱝ, ᱥᱚᱝᱜᱚᱴᱷᱚᱱ, ᱵᱟᱝ, ᱵᱟᱝ, ᱜᱚᱝᱠᱮ, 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 ᱢᱤᱫ ᱢᱤᱱᱤᱴ᱾ ᱜᱚᱝᱠᱮ, ᱤᱧ ᱥᱚᱝᱜᱚᱴᱷᱚᱱ ᱨᱮᱫᱚ ᱵᱟᱹᱧ ᱥᱟᱯᱳᱨᱴᱟᱜ ᱛᱟᱢᱟ᱾ ᱜᱚᱝᱠᱮ, ᱞᱟᱹᱭᱫᱟᱹᱧ ᱚᱱᱟ ᱥᱚᱝᱜᱚᱴᱷᱚᱱ ᱛᱮᱵᱚᱱ ᱵᱤᱵᱷᱟᱡᱚᱱ ᱟᱠᱟᱱᱟ, ᱚᱱᱟ ᱫᱚ ᱵᱟᱹᱧ ᱥᱟᱯᱳᱨᱴ ᱞᱮᱫᱟ᱾ ᱤᱧ ᱫᱚ ᱨᱟᱡᱽᱱᱳᱭᱛᱤᱠ ᱥᱚᱝᱜᱚᱴᱷᱚᱱ ᱛᱮᱠᱚ ᱵᱤᱵᱷᱟᱡᱚᱱ ᱟᱠᱟᱱ ᱛᱟᱵᱚᱱᱟ, ᱤᱧ ᱚᱱᱟᱨᱮ ᱵᱤᱥᱥᱟᱹᱥᱤ ᱠᱟᱱᱟ᱾ ᱵᱟᱝᱟ ᱜᱚᱢᱠᱮ, ᱚᱱᱟ ᱦᱚᱸ ᱡᱮᱢᱚᱱ ᱢᱮᱱᱟᱜᱼᱟ᱾ ᱦᱮᱸ᱾ ᱚᱱᱟ ᱦᱚᱸ ᱡᱮᱢᱚᱱ ᱢᱮᱱᱟᱜᱼᱟ, ᱨᱟᱡᱽᱱᱳᱭᱛᱤᱠ ᱵᱤᱵᱷᱟᱡᱚᱱ ᱢᱟ ᱢᱮᱱᱟᱜ ᱜᱮᱭᱟ, ᱱᱚᱣᱟ, ᱚᱱᱟ ᱫᱚ ᱟᱠᱚᱣᱟᱜ ᱪᱟᱞ ᱥᱚᱵ ᱥᱚᱢᱚᱭ ᱯᱨᱚᱛᱷᱚᱢ ᱛᱷᱮᱠᱮᱭ, ᱴᱷᱤᱠ ᱜᱮᱭᱟ᱾ ᱠᱟᱨᱚᱱ ᱢᱟᱹᱡᱷᱤ ᱡᱟᱠᱟᱛ ᱯᱟᱨᱜᱟᱱᱟ ᱢᱚᱦᱚᱞ ᱡᱚᱠᱷᱚᱱ ᱨᱳᱰ ᱵᱚᱞᱚ, ᱥᱴᱮᱥᱚᱱ, ᱨᱮᱞ ᱵᱚᱞᱚ ᱠᱚ ᱚᱵᱚᱨᱳᱫᱷ ᱞᱮᱫᱟ ᱥᱮ, ᱟᱹᱞᱤᱧᱟᱜ ᱱᱚᱰᱮ ᱵᱮᱠᱛᱤᱜᱚᱛᱚ ᱚᱵᱷᱤᱜᱽᱜᱚᱛᱟ, ᱟᱹᱞᱤᱧ ᱠᱤᱱᱛᱩ ᱯᱨᱚᱪᱩᱨ ᱞᱤᱧ ᱥᱚᱢᱚᱨᱛᱷᱚᱱ ᱞᱮᱫᱟ, ᱠᱤᱱᱛᱩ ᱯᱷᱳᱨᱯᱷᱨᱚᱱᱴ ᱨᱮᱫᱚ ᱵᱟᱹᱞᱤᱧ ᱥᱮᱱ ᱟᱠᱟᱱᱟ, ᱴᱷᱤᱠ ᱜᱮᱭᱟ᱾ ᱠᱤᱱᱛᱩ ᱠᱟᱛᱷᱟ ᱫᱚ ᱦᱩᱭᱱᱟ, ᱛᱟᱨᱯᱚᱨᱮ ᱫᱚ ᱪᱮᱫ ᱪᱤᱠᱟᱹᱭᱮᱱᱟ, ᱚᱱᱟ ᱫᱚ ᱟᱵᱚ ᱡᱷᱚᱛᱚᱢ ᱦᱚᱲ ᱜᱮᱵᱚ ᱵᱟᱲᱟᱭᱟ᱾ ᱚᱱᱟ ᱫᱚ ᱨᱟᱡᱽᱱᱳᱭᱛᱤᱠ ᱨᱮᱱᱟᱜ ᱛᱚ ᱤᱭᱟᱹ ᱠᱟᱱᱟ, ᱯᱞᱮᱱ ᱠᱟᱱᱟ᱾ ᱞᱟᱹᱭ ᱨᱮᱱᱟᱜ ᱟᱫᱚ ᱵᱟᱹᱱᱩᱜᱼᱟ᱾ ᱠᱤᱱᱛᱩ ᱚᱱᱟᱴᱟᱜ ᱡᱩᱫᱤ ᱴᱷᱤᱠ ᱡᱟᱭᱜᱟ ᱨᱮ ᱛᱟᱦᱮᱸ ᱠᱚᱜᱼᱟ ᱥᱮ, ᱛᱟᱦᱚᱞᱮ ᱛᱮᱦᱮᱧᱠᱟᱨ ᱫᱤᱱᱮ ᱡᱮ ᱱᱚᱜᱼᱚᱭ ᱠᱤᱪᱷᱩᱴᱟ ᱞᱟᱹᱲᱦᱟᱹᱭ, ᱡᱮ ᱱᱚᱜᱼᱚᱭ ᱟᱹᱞᱤᱧᱟᱜ ᱠᱤᱪᱷᱩ, ᱢᱟᱱᱮ ᱟᱹᱞᱤᱧᱟᱜ ᱵᱮᱠᱛᱤᱜᱚᱛᱚ ᱡᱮ ᱚᱵᱷᱟᱵᱽ, ᱱᱚᱣᱟ ᱥᱟᱱᱛᱟᱲ ᱫᱚ ᱪᱮᱫ ᱴᱷᱤᱠ ᱡᱟᱭᱜᱟ ᱨᱮᱜᱮ ᱵᱟᱝ ᱦᱤᱡᱩᱜ ᱠᱟᱱᱟ, ᱱᱚᱣᱟ ᱫᱚ ᱴᱷᱤᱠ᱾ ᱮᱵᱟᱨᱮ ᱦᱚᱸ ᱟᱹᱵᱤᱱ ᱦᱚᱸᱵᱤᱱ ᱞᱟᱹᱭ ᱫᱟᱲᱮᱭᱟᱜᱼᱟ, ᱟᱹᱞᱤᱧ ᱵᱮᱠᱛᱤᱜᱚᱛᱚ ᱥᱚᱵ ᱥᱚᱢᱚᱭ ᱱᱚᱣᱟ ᱞᱤᱧ ᱢᱚᱱᱮᱭᱟ ᱡᱮ ᱦᱚᱲ ᱡᱚᱠᱷᱚᱱ ᱠᱚ ᱞᱟᱹᱭᱟ ᱡᱮ ᱟᱢ ᱥᱟᱱᱛᱟᱲ ᱞᱟᱹᱜᱤᱫ ᱪᱮᱫ ᱮᱢ ᱪᱤᱠᱟᱹ ᱠᱟᱫᱟ, ᱱᱚᱣᱟ ᱠᱟᱛᱷᱟ ᱞᱟᱹᱭ ᱞᱟᱦᱟᱨᱮ ᱟᱹᱞᱤᱧ ᱵᱮᱠᱛᱤᱜᱚᱛᱚ ᱵᱷᱟᱵᱮ ᱞᱤᱧ ᱞᱟᱹᱭᱟ ᱡᱮ ᱮᱴᱟᱜ ᱦᱚᱲ ᱠᱩᱞᱤ ᱞᱟᱦᱟᱨᱮ ᱥᱚᱵ ᱥᱚᱢᱚᱭ ᱱᱤᱡᱮ ᱜᱤᱧ ᱠᱩᱞᱤᱜᱼᱟ ᱡᱮ ᱤᱧ ᱛᱤᱱᱟᱹᱜ ᱴᱟᱧ ᱠᱚᱨᱟᱣ ᱠᱟᱫᱟ᱾ ᱟᱫᱚ ᱜᱚᱝᱠᱮ, ᱤᱧ ᱡᱩᱫᱤ ᱢᱤᱫ ᱯᱚᱭᱮᱱᱴ ᱤᱧ ᱠᱚᱨᱟᱣᱟ ᱥᱮ, ᱥᱟᱱᱟᱢ ᱠᱚᱜᱮ ᱡᱩᱫᱤ ᱢᱤᱫ ᱯᱚᱭᱮᱱᱴ ᱠᱚ ᱠᱚᱨᱟᱣᱟ, ᱛᱟᱦᱚᱞᱮ ᱚᱱᱟ ᱠᱤᱱᱛᱩ 15-20 ᱯᱚᱭᱮᱱᱴ ᱦᱩᱭᱩᱜᱼᱟ᱾ ᱵᱤᱡᱚᱭ ᱵᱟᱹᱵᱩ᱾ ᱢᱮᱱᱫᱟᱹᱧ, ᱤᱧ ᱠᱟᱹᱴᱤᱡ ᱤᱧ ᱞᱟᱹᱭ ᱞᱮᱛᱟᱵᱚᱱ ᱜᱮ᱾ ᱞᱟᱹᱭ ᱵᱤᱱ, ᱞᱟᱹᱭ ᱵᱤᱱ᱾ ᱦᱮᱸ, ᱦᱚᱸᱜᱼᱚᱭ ᱡᱮ ᱨᱟᱭᱱᱟᱛᱷ ᱵᱟᱹᱵᱩ ᱡᱟᱦᱟᱸ ᱠᱟᱛᱷᱟᱭ ᱞᱟᱹᱭ ᱠᱮᱫ, ᱡᱮ ᱵᱟᱹᱧ ᱥᱟᱯᱳᱨᱴ ᱞᱮᱫᱟ ᱨᱟᱡᱽᱱᱳᱭᱛᱤᱠ, ᱥᱟᱝᱜᱚᱴᱷᱚᱱᱤᱠ ᱠᱷᱮᱛᱨᱚ ᱦᱚᱛᱮᱡ ᱛᱮ ᱟᱵᱚ ᱵᱚᱱ ᱵᱤᱵᱷᱟᱡᱚᱱᱚᱜ ᱠᱟᱱᱟ, ᱱᱚᱣᱟ ᱫᱚ ᱤᱧ ᱫᱚ ᱵᱟᱹᱧ ᱥᱟᱯᱳᱨᱴ ᱞᱮᱫᱟ᱾ ᱱᱚᱣᱟ ᱫᱚ ᱨᱟᱭᱱᱟᱛᱷ ᱵᱟᱹᱵᱩ ᱡᱟᱦᱟᱸᱭ ᱞᱟᱹᱭ ᱠᱮᱫ, ᱨᱟᱭᱱᱟᱛᱷ ᱵᱟᱹᱵᱩ ᱥᱚᱸᱜᱮ ᱱᱚᱣᱟ ᱫᱚ ᱤᱧ ᱫᱚ ᱥᱚᱦᱚᱢᱚᱛ ᱠᱟᱹᱱᱟᱹᱧ᱾ ᱠᱟᱨᱚᱱ ᱥᱟᱢᱟᱡᱤᱠ ᱥᱚᱝᱜᱚᱴᱷᱚᱱ ᱠᱷᱟᱹᱛᱤᱨ ᱫᱚ ᱟᱵᱚ ᱫᱚ ᱛᱤᱥ ᱦᱚᱸ ᱵᱟᱵᱚᱱ ᱵᱤᱵᱷᱟᱡᱚᱱᱚᱜᱼᱟ᱾ ᱱᱤᱝᱠᱟᱹ ᱧᱮᱞ ᱠᱟᱱᱟ, ᱟᱞᱮ ᱦᱚᱭᱛᱳ ᱢᱤᱫᱴᱟᱝ ᱥᱚᱝᱜᱚᱴᱷᱚᱱ ᱞᱮ ᱠᱟᱹᱢᱤ ᱠᱟᱱᱟ, ᱟᱨ ᱢᱤᱫᱴᱟᱝ ᱥᱚᱝᱜᱚᱴᱷᱚᱱ ᱢᱤᱫᱴᱟᱝ ᱠᱚᱨᱢᱚᱥᱩᱪᱤ ᱦᱟᱛᱟᱣ ᱠᱟᱫᱟ, ᱚᱱᱟ ᱥᱚᱝᱜᱚᱴᱷᱚᱱ ᱨᱮ ᱡᱮ ᱟᱞᱮ ᱵᱟᱞᱮ ᱥᱚᱦᱚᱫᱚᱜ ᱠᱟᱱᱟ, ᱵᱟᱞᱮ ᱜᱚᱲᱚᱜ ᱠᱟᱱᱟ, ᱚᱱᱠᱟ ᱫᱚ ᱵᱟᱝ ᱦᱩᱭᱩᱜ ᱠᱟᱱᱟ᱾ ᱵᱟᱝᱟ ᱜᱚᱝᱠᱮ, ᱚᱱᱟ ᱦᱚᱸ ᱡᱮᱢᱚᱱ ᱴᱷᱤᱠ, ᱛᱮᱢᱚᱱ ᱱᱚᱣᱟ ᱦᱚᱸ ᱠᱤᱱᱛᱩ ᱴᱷᱤᱠ᱾ ᱛᱮᱦᱮᱧ ᱥᱳᱥᱟᱞ ᱢᱤᱰᱤᱭᱟ ᱠᱷᱟᱹᱛᱤᱨ ᱟᱵᱚ ᱵᱚ ᱡᱳᱜᱟᱡᱳᱜᱽ ᱠᱟᱱᱟ᱾ ᱢᱤᱫ ᱜᱷᱟᱹᱲᱤᱡ᱾ ᱱᱚᱝᱠᱟ ᱦᱚᱸ ᱢᱮᱱᱟᱜᱼᱟ, ᱢᱟᱹᱡᱷᱤ ᱡᱟᱠᱟᱛ ᱯᱟᱨᱜᱟᱱᱟ ᱢᱚᱦᱚᱞ ᱥᱮᱸᱜᱮᱞ ᱚᱵᱷᱤᱡᱟᱱ ᱵᱤᱨᱩᱫᱽᱫᱷᱮ ᱵᱟᱨᱭᱟ ᱯᱮᱭᱟ ᱠᱟᱛᱷᱟ ᱵᱟ ᱱᱳᱝᱨᱟᱢᱚ ᱠᱟᱛᱷᱟ ᱞᱟᱹᱭ ᱫᱟᱠᱚ᱾ ᱦᱟᱱᱠᱩ ᱠᱚ ᱞᱟᱹᱭᱮᱜᱼᱟ ᱡᱮ ᱱᱚᱣᱟ ᱱᱩᱱ ᱢᱟᱨᱟᱝ ᱱᱤᱱᱟᱹᱜ ᱢᱟᱹᱡᱷᱤ ᱡᱟᱠᱟᱛ ᱯᱟᱨᱜᱟᱱᱟ ᱢᱚᱦᱚᱞ ᱱᱤᱱᱟᱹᱜ ᱠᱤᱪᱷᱩᱭᱟᱠᱚ, ᱱᱚᱣᱟ ᱞᱤᱭᱮ ᱫᱚ ᱵᱟᱠᱚ ᱦᱤᱡᱩᱜ ᱠᱟᱱᱟ ᱪᱮᱫᱟᱜ ᱯᱷᱩᱴᱵᱚᱞ ᱨᱮ? ᱱᱤᱝᱠᱟᱹ ᱫᱚ ᱢᱮᱱᱟᱜᱼᱟ᱾ ᱵᱟ, ᱟᱫᱚ ᱩᱱᱤ ᱠᱤ ᱥᱟᱢᱟᱡᱤᱠ ᱥᱚᱝᱜᱚᱴᱷᱚᱱ ᱠᱟᱱᱟ? ᱦᱟᱯᱮ ᱢᱤᱫᱴᱟᱝ ᱠᱟᱛᱷᱟᱧ ᱞᱟᱹᱭ ᱞᱮᱜᱮ ᱜᱚᱝᱠᱮ᱾ ᱩᱱᱤ ᱡᱟᱦᱟᱸᱭ ᱥᱮᱸᱜᱮᱞ ᱠᱟᱱᱟᱭ, ᱩᱱᱤ ᱠᱤ ᱥᱟᱢᱟᱡᱤᱠ ᱥᱚᱝᱜᱚᱴᱷᱚᱱ ᱠᱟᱱᱟᱭ? ᱱᱚᱣᱟ ᱫᱚ ᱡᱮᱢᱚᱱ ᱠᱟᱛᱷᱟ ᱠᱟᱱ ᱜᱮᱭᱟ, ᱥᱟᱸᱜᱮ᱾ ᱟᱪᱪᱷᱟ, ᱧᱮᱞ ᱵᱤᱱ, ᱱᱚᱜᱼᱚᱭ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱵᱤᱱ ᱞᱟᱹᱭᱮᱜᱼᱟ, ᱩᱱᱠᱩ ᱠᱚᱣᱟᱜ ᱪᱮᱫ ᱞᱚᱠᱠᱷᱚ ᱛᱟᱠᱚ? ᱪᱮᱫ ᱪᱤᱱᱛᱟᱹ ᱩᱱᱠᱩᱣᱟᱜ? ᱵᱟᱝ, ᱵᱟᱝ, ᱤᱧ ᱫᱚ ᱚᱱᱟ ᱫᱚ ᱵᱟᱹᱧ ᱞᱟᱹᱭ ᱠᱟᱱᱟ᱾ ᱤᱧ ᱞᱟᱹᱭᱫᱟᱹᱧ, ᱩᱱᱤ ᱠᱤ ᱥᱟᱢᱟᱡᱤᱠ ᱥᱚᱝᱜᱚᱴᱷᱚᱱ ᱠᱟᱱᱟᱭ? ᱟᱢᱮᱢ ᱢᱚᱱᱮᱭ ᱛᱟᱵᱚᱱᱟ ᱩᱱᱤ ᱡᱮ ᱥᱮᱸᱜᱮᱞ ᱚᱵᱷᱤᱡᱟᱱ ᱫᱚ ᱥᱟᱢᱟᱡᱤᱠ ᱥᱚᱝᱜᱚᱴᱷᱚᱱ ᱠᱟᱱᱟᱭ, ᱢᱚᱱᱮᱭ ᱛᱟᱵᱚᱱᱟᱢ? ᱧᱮᱞ ᱵᱤᱱ, ᱱᱚᱣᱟ ᱡᱮᱢᱚᱱ ᱴᱷᱤᱠ, ᱚᱠᱚᱭ ᱧᱩᱛᱩᱢᱴᱟᱜ ᱮ ᱟᱸᱡᱚᱢᱟᱭ, ᱩᱱᱤ ᱫᱚ ᱞᱟᱹᱭᱟᱭ ᱥᱟᱱᱛᱟᱲ ᱥᱚᱝᱜᱚᱴᱷᱚᱱ ᱜᱮ᱾ ᱟᱨᱮ, ᱧᱩᱛᱩᱢ ᱫᱚ ᱟᱞᱟᱫᱟ ᱵᱮᱯᱟᱨ ᱠᱟᱱᱟ, ᱧᱩᱛᱩᱢ ᱫᱚ ᱵᱟᱫᱟᱢ ᱥᱮ᱾ ᱧᱩᱛᱩᱢ ᱥᱟᱞᱟᱜ ᱫᱚ ᱚᱱᱟ ᱫᱚ ᱵᱟᱝ ᱠᱟᱱᱟ᱾ ᱟᱪᱪᱷᱟ᱾ ᱧᱩᱛᱩᱢ ᱫᱚ ᱡᱟᱦᱟᱱᱟᱜ ᱜᱮ ᱦᱩᱭ ᱦᱚᱪᱚᱱᱤᱡ᱾ ᱦᱟᱱᱮ ᱟᱢᱵᱮᱫᱠᱚᱨ ᱧᱩᱛᱩᱢ ᱢᱤᱫᱴᱟᱝ ᱯᱟᱨᱴᱤ, ᱵᱷᱟᱨᱚᱛᱤᱭᱚ ᱯᱟᱨᱴᱤ ᱠᱚ ᱩᱰᱩᱠ ᱠᱟᱫᱟ᱾ ᱟᱢᱵᱮᱫᱠᱚᱨ ᱟᱸᱡᱚᱢ ᱞᱮᱠᱷᱟᱱ ᱡᱟᱦᱟᱸᱭ ᱯᱟᱨᱴᱤ ᱢᱚᱱᱮᱭᱟᱭ ᱠᱤ ᱵᱟᱭ ᱢᱚᱱᱮᱭᱟ? ᱚᱱᱟ ᱥᱟᱞᱟᱜ ᱫᱚ ᱵᱟᱹᱧ ᱞᱟᱹᱭ ᱠᱟᱱᱟ, ᱠᱤᱱᱛᱩ ᱥᱟᱹᱨᱤ ᱠᱟᱛᱷᱟ ᱫᱚ ᱦᱩᱭᱩᱜ ᱠᱟᱱᱟ, ᱟᱢ ᱡᱟᱦᱟᱸᱢ ᱞᱟᱹᱭᱮᱫ ᱛᱟᱵᱚᱱᱟ ᱡᱮ ᱱᱚᱣᱟ ᱟᱵᱚ ᱱᱩᱱᱟᱹᱜ ᱥᱚᱝᱜᱚᱴᱷᱚᱱ ᱠᱷᱟᱹᱛᱤᱨ ᱜᱮ ᱟᱵᱚᱣᱟᱜ ᱨᱟᱹᱯᱩᱫ ᱠᱟᱱᱟ, ᱵᱟᱝ ᱠᱟᱱᱟ᱾ ᱟᱵᱚ ᱫᱚ ᱨᱟᱡᱽᱱᱳᱭᱛᱤᱠ ᱥᱚᱝᱜᱚᱴᱷᱚᱱ ᱠᱷᱟᱹᱛᱤᱨ ᱜᱮ᱾ ᱱᱚᱜᱼᱚᱭ ᱡᱮ ᱟᱢᱮᱢ ᱞᱟᱹᱭ ᱠᱮᱫ ᱛᱟᱵᱚᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱯᱚᱫ ᱵᱞᱚᱠ ᱠᱟᱫᱟ ᱠᱚ ᱥᱮ ᱴᱨᱮᱱ ᱠᱚ ᱜᱷᱮᱨᱟᱣ ᱠᱟᱫᱟ, ᱱᱚᱣᱟ ᱥᱟᱹᱨᱤᱜᱮ ᱟᱹᱰᱤ ᱢᱤᱫᱴᱟᱝ ᱫᱟᱲᱮ᱾ ᱠᱤᱱᱛᱩ ᱱᱚᱣᱟ ᱫᱟᱲᱮ ᱚᱠᱚᱭ ᱠᱚ ᱨᱟᱹᱯᱩᱫ ᱠᱟᱫᱟ? ᱱᱚᱜᱼᱚᱭ ᱡᱮ ᱡᱟᱦᱟᱸᱭ ᱯᱚᱞᱤᱴᱤᱠᱮᱞ, ᱱᱚᱜᱼᱚᱭ ᱯᱮ ᱞᱟᱹᱭᱮᱫ ᱛᱟᱵᱚᱱᱟ, ᱯᱚᱞᱤᱴᱤᱠᱮᱞ ᱞᱟᱭᱤᱱ ᱛᱮ ᱪᱟᱞᱟᱣ ᱠᱟᱛᱮ ᱟᱵᱚ ᱢᱤᱫᱴᱟᱝ ᱥᱟᱱᱛᱟᱲᱟᱜ ᱵᱚᱱ ᱡᱤᱛᱠᱟᱹᱨ ᱦᱚᱪᱚᱭᱟ, ᱱᱚᱜᱼᱚ ᱱᱚᱝᱠᱟᱱᱟᱜ ᱩᱭᱦᱟᱹᱨ ᱠᱷᱟᱹᱛᱤᱨ ᱜᱮ ᱛᱮᱦᱮᱧ ᱱᱚᱜᱼᱚ ᱱᱟ ᱥᱟᱢᱟᱡᱤᱠ ᱥᱚᱝᱜᱚᱴᱷᱚᱱ ᱠᱚ ᱨᱟᱹᱯᱩᱫ ᱠᱟᱱ ᱛᱟᱵᱚᱱᱟ᱾ ᱮᱠᱫᱚᱢ, ᱱᱚᱣᱟ ᱦᱚᱸ ᱵᱟᱹᱞᱤᱧ ᱚᱥᱤᱠᱟᱨ ᱫᱟᱲᱮᱭᱟᱜᱼᱟ, ᱠᱟᱨᱚᱱ ᱥᱟᱢᱟᱡᱤᱠ ᱥᱚᱝᱜᱚᱴᱷᱚᱱ ᱵᱷᱤᱛᱤᱨ ᱨᱮ ᱯᱚᱞᱤᱴᱤᱠᱮᱞ ᱵᱚᱞᱚᱜ ᱠᱟᱱᱟ, ᱴᱷᱤᱠ ᱟᱪᱷᱮ? ᱢᱟᱱᱮ ᱚᱱᱟ ᱫᱚ ᱵᱚᱞᱚᱜ ᱠᱟᱱᱟ ᱫᱚ ᱵᱟᱝ, ᱵᱚᱞᱚᱭᱮᱫᱟ ᱠᱚ᱾ ᱥᱟᱢᱟᱡᱤᱠ ᱥᱚᱝᱜᱚᱴᱷᱚᱱ ᱵᱷᱤᱛᱤᱨ ᱨᱮ ᱯᱚᱞᱤᱴᱤᱠᱮᱞ ᱤᱭᱟᱹ ᱠᱚ ᱵᱚᱞᱚᱭᱮᱫᱟ ᱠᱚ, ᱮᱵᱚᱝ ᱚᱱᱟ ᱵᱷᱤᱛᱤᱨ ᱨᱮ ᱵᱚᱞᱚ ᱠᱟᱛᱮ ᱠᱚ ᱪᱷᱤᱝ ᱪᱷᱟᱹᱛᱩᱨ ᱜᱚᱜ ᱠᱟᱱᱟ᱾ ᱟᱫᱚ ᱡᱟᱭᱦᱳᱠ, ᱤᱧ ᱡᱟᱦᱟᱸ ᱠᱟᱛᱷᱟᱧ ᱞᱟᱹᱭ ᱞᱟᱹᱜᱤᱫᱚᱜ ᱠᱟᱱ ᱛᱟᱦᱮᱸᱫ, ᱟᱢ ᱢᱤᱫᱴᱟᱝ ᱠᱟᱛᱷᱟ ᱜᱚᱢᱠᱮᱢ ᱞᱟᱹᱭ ᱠᱮᱫ ᱛᱟᱵᱚᱱᱟ, ᱫᱷᱚᱨᱤ ᱢᱟᱪᱷ ᱱᱟᱪᱩᱭ ᱯᱟᱱᱤ᱾ ᱚᱱᱟ ᱠᱟᱛᱷᱟ ᱮᱠᱴᱩ ᱟᱜᱮ ᱡᱟᱦᱟᱸᱢ ᱞᱟᱹᱭ ᱠᱮᱫ ᱛᱟᱵᱚᱱᱟ, ᱚᱱᱟ ᱠᱟᱛᱷᱟ ᱪᱮᱛᱟᱱ ᱛᱮ ᱤᱧ ᱠᱟᱹᱴᱤᱡ ᱤᱧ ᱨᱚᱲᱟᱜ ᱜᱮ, ᱡᱮ ᱨᱟᱡᱽᱱᱤᱛᱤ ᱨᱮ ᱡᱩᱫᱤ ᱵᱟᱹᱧ ᱠᱟᱹᱢᱤ ᱞᱮᱫᱟ, ᱛᱟᱦᱞᱮ ᱨᱟᱡᱽᱱᱤᱛᱤ ᱫᱟᱹᱧ ᱟᱨ ᱨᱟᱡᱽᱱᱤᱛᱤ ᱨᱮ ᱡᱩᱫᱤ ᱵᱟᱹᱧ ᱠᱟᱹᱢᱤ, ᱱᱚᱣᱟ ᱫᱚ ᱵᱟᱝ ᱦᱩᱭᱩᱜᱼᱟ᱾ ᱠᱟᱛᱷᱟ ᱦᱩᱭᱩᱜ ᱠᱟᱱᱟ, ᱨᱟᱡᱽᱱᱤᱛᱤ ᱟᱨ ᱥᱚᱢᱟᱡᱽ ᱱᱤᱛᱤ, ᱱᱚᱣᱟ ᱵᱟᱨᱭᱟ ᱠᱤᱱᱛᱩ ᱵᱷᱤᱱᱟᱹ ᱡᱤᱱᱤᱥ ᱠᱟᱱᱟ᱾ ᱟᱪᱪᱷᱟ᱾ ᱨᱟᱡᱽᱱᱤᱛᱤ ᱟᱨ ᱥᱚᱢᱟᱡᱽ ᱱᱤᱛᱤ, ᱱᱚᱣᱟ ᱠᱤᱱ ᱵᱟᱨᱭᱟ ᱵᱷᱤᱱᱱᱚ ᱡᱤᱱᱤᱥ ᱠᱟᱱᱟ᱾ ᱨᱟᱡᱽᱱᱤᱛᱤ ᱨᱮ ᱟᱠᱚᱣᱟᱜ ᱥᱚᱢᱟᱡᱽ ᱨᱮᱱᱟᱜ ᱟᱫᱚᱨᱥᱚ ᱠᱚ ᱥᱟᱵ ᱨᱟᱠᱟᱵᱟ ᱟᱨ ᱟᱢᱟᱜ ᱟᱫᱚᱨᱥᱚ ᱫᱟᱯᱟᱞᱚᱜᱼᱟ, ᱱᱚᱣᱟ ᱛᱚ ᱵᱟᱝ ᱦᱩᱭᱩᱜᱼᱟ᱾ ᱱᱚᱣᱟ ᱛᱚ ᱟᱵᱚ ᱵᱩᱡᱽ ᱞᱟᱜᱟᱣ ᱵᱚᱱᱟ ᱡᱮ ᱩᱱᱠᱩ ᱫᱚ ᱟᱠᱚᱣᱟᱜ ᱥᱚᱢᱟᱡᱽ ᱟᱫᱚᱨᱥᱚ ᱠᱚ ᱥᱟᱵ ᱨᱟᱠᱟᱵ ᱮᱫᱟ, ᱦᱤᱱᱫᱩ ᱥᱚᱢᱟᱡᱽ ᱨᱮᱱᱟᱜ ᱟᱫᱚᱨᱥᱚ ᱠᱚ ᱥᱟᱵ ᱨᱟᱠᱟᱵ ᱮᱫᱟ᱾ ᱱᱚᱰᱮ ᱫᱚ ᱥᱟᱱᱛᱟᱲ ᱥᱚᱢᱟᱡᱽ ᱨᱮᱱᱟᱜ ᱟᱫᱚᱨᱥᱚ ᱵᱟᱠᱚ ᱥᱟᱵ ᱨᱟᱠᱟᱵ ᱮᱫᱟ᱾ ᱴᱷᱤᱠ, ᱴᱷᱤᱠ᱾ ᱱᱟᱢᱵᱟᱨ 1 ᱤᱧ ᱞᱟᱹᱭ ᱠᱮᱫᱟ᱾ ᱟᱨ ᱢᱤᱫᱴᱟᱝ ᱡᱟᱦᱟᱸ ᱟᱢᱟᱜ ᱯᱚᱭᱮᱱᱴ ᱤᱧ ᱫᱤᱥᱟᱹᱭᱮᱫ ᱛᱟᱢᱟ, ᱚᱱᱟ ᱯᱚᱭᱮᱱᱴ ᱫᱚ ᱦᱩᱭᱩᱜ ᱠᱟᱱᱟ ᱡᱮ ᱟᱵᱚᱣᱟᱜ ᱥᱚᱢᱟᱡᱽ ᱨᱮᱫᱚ ᱱᱚᱝᱠᱟ ᱡᱟᱦᱟᱸᱭ ᱢᱟᱹᱡᱷᱤ ᱠᱚ ᱢᱮᱱᱟᱜ ᱠᱚᱣᱟ, ᱡᱟᱦᱟᱸ ᱯᱟᱨᱜᱟᱱᱟ ᱠᱚ ᱢᱮᱱᱟᱜ ᱠᱚᱣᱟ, ᱚᱨᱫᱷᱚ ᱥᱤᱠᱠᱷᱤᱛᱚ, ᱚᱥᱤᱠᱠᱷᱤᱛᱚ ᱠᱟᱱᱟ ᱠᱚ, ᱥᱮ ᱡᱟᱦᱟᱸ ᱥᱚᱝᱜᱚᱴᱷᱚᱱ ᱠᱚᱨᱮ ᱞᱚᱲᱟᱠᱩ ᱠᱟᱱᱟ ᱠᱚ, ᱩᱱᱠᱩ ᱫᱚ ᱱᱚᱝᱠᱟ ᱟᱵᱚ ᱟᱱᱮᱰᱩᱠᱮᱴᱮᱰ ᱦᱚᱲ ᱠᱟᱱᱟ ᱠᱚ᱾ ᱠᱟᱛᱷᱟ ᱫᱚ ᱚᱱᱟ ᱫᱚ ᱵᱟᱝ ᱠᱟᱱᱟ᱾ ᱩᱱᱠᱩ ᱡᱟᱦᱟᱸᱭ ᱟᱱᱮᱰᱩᱠᱮᱴᱮᱰ ᱦᱚᱲ ᱜᱮ ᱠᱤᱱᱛᱩ ᱥᱚᱢᱟᱡᱽ ᱨᱮᱱᱟᱜ ᱵᱟᱨᱟᱦᱤ ᱠᱚ ᱥᱟᱵ ᱫᱚᱦᱚ ᱟᱠᱟᱫᱟ᱾ ᱦᱚᱸ, ᱱᱚᱣᱟ ᱫᱚ ᱚᱥᱤᱠᱟᱨ ᱨᱮᱱᱟᱜ ᱫᱚ ᱵᱟᱝ ᱠᱟᱱᱟ, ᱚᱥᱤᱠᱟᱨ ᱥᱚᱢᱟᱡᱽ ᱨᱮᱱᱟᱜ ᱵᱟᱨᱟᱦᱤ ᱠᱚ ᱥᱟᱵ ᱫᱚᱦᱚ ᱠᱟᱜᱼᱟ᱾ ᱟᱵᱚ ᱡᱩᱫᱤ ᱤᱛᱤᱦᱟᱥ ᱵᱚᱱ ᱵᱤᱪᱟᱹᱨᱟ, ᱤᱛᱤᱦᱟᱥ ᱵᱚᱱ ᱵᱤᱪᱟᱹᱨᱟ, ᱥᱤᱫᱩ, ᱠᱟᱹᱱᱩ, ᱪᱟᱸᱫᱽ, ᱵᱷᱟᱭᱨᱳ ᱱᱩᱠᱩᱣᱟᱜ ᱠᱟᱛᱷᱟ ᱵᱚᱱ ᱧᱮᱞᱟ᱾ ᱟᱪᱪᱷᱟ, ᱟᱨᱚ ᱢᱟᱨᱟᱝ ᱢᱟᱨᱟᱝ ᱞᱚᱲᱟᱠᱩ ᱡᱟᱦᱟᱸ ᱢᱮᱱᱟᱜ ᱠᱚᱣᱟ, ᱦᱮᱸ, ᱱᱩᱠᱩ ᱫᱤᱥᱚᱢ ᱨᱮ ᱢᱤᱫᱴᱟᱝ ᱢᱟᱨᱟᱝ ᱚᱵᱚᱫᱟᱱ ᱢᱮᱱᱟᱜ ᱛᱟᱠᱚᱣᱟ᱾ ᱟᱵᱚ ᱡᱩᱫᱤ ᱱᱚᱣᱟ ᱵᱷᱟᱨᱚᱛ ᱫᱤᱥᱚᱢ ᱥᱟᱹᱫᱷᱤᱱ ᱨᱮᱱᱟᱜ ᱠᱟᱛᱷᱟ ᱵᱚᱱ ᱞᱟᱹᱭᱟ, ᱱᱚᱰᱮ ᱟᱵᱚᱨᱮᱱ ᱟᱹᱰᱤ ᱜᱟᱱ ᱟᱹᱫᱤᱵᱟᱹᱥᱤ ᱦᱩᱞᱜᱟᱹᱨᱤᱭᱟᱹ ᱠᱚᱣᱟᱜ ᱚᱵᱚᱫᱟᱱ ᱢᱮᱱᱟᱜᱼᱟ᱾ ᱮᱵᱚᱝ ᱚᱱᱟ ᱯᱟᱥᱟᱯᱟᱥᱤ ᱡᱮ ᱮᱴᱟᱜ ᱠᱚᱣᱟᱜ ᱚᱵᱚᱫᱟᱱ ᱵᱟᱹᱱᱩᱜᱼᱟ, ᱚᱱᱟ ᱠᱟᱛᱷᱟ ᱵᱟᱹᱧ ᱞᱟᱹᱭᱫᱟ᱾ ᱡᱮᱢᱚᱱ ᱥᱩᱵᱷᱟᱥ ᱵᱳᱥ ᱢᱮᱱᱟᱭᱟ, ᱟᱨᱚ ᱮᱴᱟᱜ ᱮᱴᱟᱜ ᱠᱚ ᱢᱮᱱᱟᱜ ᱠᱚᱣᱟ, ᱠᱷᱩᱫᱤᱨᱟᱢ ᱵᱳᱥ ᱢᱮᱱᱟᱭᱟ, ᱵᱚᱦᱩᱛ ᱢᱮᱱᱟᱜ ᱠᱚᱣᱟ᱾ ᱦᱮᱸ, ᱛᱚ ᱩᱱᱠᱩ ᱫᱚ ᱢᱤᱫᱴᱟᱝ ᱥᱚᱢᱟᱡᱽ ᱨᱮ ᱢᱤᱫᱴᱟᱝ ᱚᱵᱚᱫᱟᱱ ᱡᱩᱫᱤ ᱵᱟᱝ ᱛᱟᱦᱮᱱᱟ, ᱵᱳᱭᱯᱞᱚᱵᱤᱠ ᱯᱚᱨᱤᱵᱚᱨᱛᱚᱱ, ᱵᱟᱝ ᱦᱩᱭᱩᱜᱼᱟ᱾ ᱴᱷᱤᱠ᱾ ᱱᱚᱝᱠᱟᱱᱟᱜ ᱦᱚᱸ ᱠᱟᱛᱷᱟ᱾ ᱟᱨ ᱟᱢ ᱚᱱᱮ ᱡᱟᱦᱟᱸᱢ ᱞᱟᱹᱭᱮᱫ ᱛᱟᱵᱚᱱᱟ ᱡᱮ ᱢᱤᱫᱴᱟᱝ ᱪᱷᱟᱛᱨᱚ ᱥᱤᱠᱠᱷᱚᱠ ᱵᱮᱯᱟᱨ ᱫᱚ ᱤᱧ ᱫᱚ ᱱᱤᱭᱟᱹᱜᱤᱧ ᱢᱚᱱᱛᱚᱵᱵᱚᱭᱟ, ᱢᱤᱫᱴᱟᱝ ᱠᱚᱢᱤᱭᱩᱱᱤᱠᱮᱥᱚᱱ ᱜᱮᱯ ᱢᱮᱱᱟᱜᱼᱟ᱾ ᱴᱷᱤᱠ ᱟᱪᱷᱮ, ᱟᱢ ᱢᱮᱱᱫᱟᱢ ᱡᱮ ᱯᱷᱟᱸᱠᱟ ᱢᱟᱴᱷ ᱨᱮ ᱟᱣᱟᱡᱽ ᱠᱟᱛᱮ ᱠᱳᱱᱳ ᱞᱟᱵᱷ ᱵᱟᱹᱱᱩᱜᱼᱟ, ᱱᱚᱜᱼᱚᱭ ᱡᱟᱦᱟᱸ ᱜᱳᱨᱟᱪᱟᱸᱫᱽ ᱵᱟᱵᱩᱣᱟᱜ ᱯᱨᱚᱥᱚᱝᱜᱚ ᱛᱮ, ᱯᱷᱟᱸᱠᱟ ᱢᱟᱴᱷ ᱨᱮ ᱟᱣᱟᱡᱽ ᱠᱟᱛᱮ ᱞᱟᱵᱷ ᱵᱟᱹᱱᱩᱜᱼᱟ᱾ ᱩᱱᱤ ᱯᱷᱟᱸᱠᱟ ᱢᱟᱴᱷ ᱫᱚ ᱵᱟᱝ, ᱮᱴᱟᱜ ᱠᱚᱢᱤᱭᱩᱱᱤᱴᱤ ᱨᱮᱱ ᱦᱚᱲ ᱟᱵᱚᱣᱟᱜ ᱥᱳᱥᱟᱭᱴᱤ ᱨᱮᱱᱟᱜ ᱦᱚᱸ ᱯᱚᱨᱤᱪᱚᱭ ᱵᱟᱲᱟᱭ ᱨᱮᱱᱟᱜ ᱞᱟᱹᱠᱛᱤ ᱢᱮᱱᱟᱜ ᱛᱟᱠᱚᱣᱟ᱾ ᱟᱨ ᱜᱳᱨᱟᱪᱟᱸᱫᱽ ᱵᱟᱵᱩ ᱡᱮ ᱠᱳᱞᱠᱟᱛᱟ ᱨᱮ ᱯᱷᱟᱸᱠᱟ ᱢᱟᱴᱷ ᱨᱮ ᱮᱴᱟᱜ ᱠᱟᱥᱴ ᱪᱮᱛᱟᱱ ᱨᱮ ᱨᱚᱲ ᱠᱟᱱᱟ, ᱱᱚᱝᱠᱟ ᱫᱚ ᱵᱟᱝ᱾ ᱴᱳᱴᱟᱞ ᱟᱡ ᱱᱤᱡᱮ ᱛᱟᱦᱮᱸ ᱠᱟᱛᱮ, ᱥᱚᱥᱚᱨᱤᱨᱮ ᱛᱟᱦᱮᱸ ᱠᱟᱛᱮ ᱡᱟᱦᱮᱨ ᱮ ᱵᱮᱨᱮᱫ ᱫᱟ᱾ ᱢᱤᱫᱴᱟᱝ ᱱᱟᱜᱟᱨᱤᱭᱟᱹ ᱦᱩᱭ ᱠᱟᱛᱮ᱾ ᱜᱩᱰ᱾ ᱵᱷᱟᱜᱮ, ᱵᱷᱟᱜᱮ ᱡᱤᱱᱤᱥ᱾ ᱵᱷᱟᱜᱮ ᱫᱚ ᱵᱷᱟᱜᱮ ᱜᱮ᱾ ᱟᱹᱞᱤᱧ ᱦᱚᱸᱞᱤᱧ, ᱢᱟᱱᱮ, ᱚᱱᱟ ᱫᱚ ᱵᱟᱹᱞᱤᱧ ᱚᱥᱥᱤᱠᱟᱨᱚᱜᱼᱟ᱾ ᱦᱳᱭ, ᱟᱫᱚ ᱱᱚᱜᱼᱚᱭ ᱨᱟᱡᱽᱱᱤᱛᱤ ᱠᱷᱟᱹᱛᱤᱨ, ᱨᱟᱡᱽᱱᱤᱛᱤ ᱪᱮᱫ ᱞᱮᱠᱟ ᱠᱟᱱᱟ? ᱨᱟᱡᱽᱱᱤᱛᱤ ᱥᱟᱱᱛᱟᱲ ᱚᱝᱜᱚᱱ ᱨᱮ ᱵᱚᱞᱚ ᱠᱟᱱᱟ᱾ ᱤᱧ ᱦᱚᱭᱛᱳ ᱵᱤᱡᱮᱯᱤᱧ ᱯᱟᱨᱴᱤᱭᱮᱫᱟ, ᱟᱢ ᱛᱨᱤᱱᱚᱢᱩᱞ ᱯᱟᱨᱴᱤᱭᱮᱫᱟ, ᱢᱤᱫᱴᱟᱝ ᱟᱹᱛᱩ ᱨᱮ ᱢᱮᱱᱟᱜ ᱞᱟᱝᱟ᱾ ᱟᱞᱟᱝ ᱢᱚᱫᱽᱫᱷᱮ ᱨᱮ ᱱᱚᱣᱟ ᱯᱚᱞᱤᱴᱤᱠᱟᱞ ᱵᱤᱵᱷᱟᱡᱚᱱ ᱦᱚᱛᱮᱡ ᱛᱮ ᱥᱟᱢᱟᱡᱤᱠ ᱠᱷᱮᱛᱨᱚ, ᱟᱹᱛᱩ ᱢᱟᱹᱡᱷᱤ ᱠᱷᱮᱛᱨᱮ ᱵᱟᱞᱟᱝ ᱮᱰᱡᱟᱥᱴ ᱫᱟᱲᱮᱭᱟᱜ ᱠᱟᱱᱟ᱾ ᱴᱷᱤᱠ ᱟᱪᱷᱮ, ᱩᱱᱤ ᱵᱤᱡᱚᱭ ᱵᱟᱵᱩ ᱴᱤᱮᱢᱥᱤ ᱨᱮᱱ ᱦᱚᱲ ᱠᱟᱱᱟᱭ, ᱤᱧ ᱛᱚ ᱵᱤᱡᱮᱯᱤᱧ ᱠᱚᱨᱟᱣ ᱮᱫᱟ, ᱥᱤᱯᱤᱮᱢ ᱤᱧ ᱠᱚᱨᱟᱣ ᱮᱫᱟ᱾ ᱛᱟᱦᱞᱮ ᱩᱱᱤ ᱥᱚᱸᱜᱮ ᱫᱚ ᱤᱧ ᱫᱚ ᱪᱮᱫᱟᱜ ᱤᱧ ᱜᱟᱛᱮᱜᱼᱟ? ᱦᱚᱸᱜᱼᱚ ᱚᱱᱟ ᱠᱷᱟᱹᱛᱤᱨ ᱟᱵᱚᱣᱟᱜ ᱡᱟᱦᱟᱸ ᱢᱟᱹᱡᱷᱤ ᱥᱤᱥᱴᱮᱢ ᱠᱟᱱ ᱛᱟᱵᱚᱱᱟ, ᱟᱹᱛᱩ ᱨᱮᱱᱟᱜ ᱢᱟᱹᱡᱷᱤ ᱥᱤᱥᱴᱮᱢ ᱪᱷᱤᱝ ᱪᱷᱟᱹᱛᱩᱨᱚᱜ ᱠᱟᱱᱟ᱾ ᱟᱨ ᱩᱱᱠᱩᱣᱟᱜ ᱴᱟᱨᱜᱮᱴ ᱱᱤᱭᱟᱹ ᱜᱮ ᱢᱮᱱᱟᱜᱼᱟ ᱡᱮ ᱯᱚᱞᱤᱴᱤᱠᱟᱞ ᱯᱟᱣᱟᱨ ᱛᱟᱞᱟᱛᱮ ᱩᱱᱠᱩᱣᱟᱜ ᱡᱟᱦᱟᱸ ᱛᱤᱱᱟᱹᱜ ᱜᱟᱱ ᱥᱟᱢᱟᱡᱤᱠ ᱥᱚᱝᱜᱚᱴᱷᱚᱱ ᱢᱮᱱᱟᱜᱼᱟ, ᱵᱷᱤᱛᱤᱨ ᱨᱮ ᱵᱚᱞᱚ ᱠᱟᱛᱮ ᱪᱷᱤᱝ ᱪᱷᱟᱹᱛᱩᱨ ᱦᱚᱴᱚ ᱠᱟᱜ ᱢᱮ, ᱩᱱᱠᱩᱣᱟᱜ ᱡᱩᱢᱤᱫ ᱨᱟᱹᱯᱩᱫ ᱛᱟᱠᱚ ᱢᱮ, ᱡᱟᱨ ᱡᱚᱱᱱᱚ ᱵᱚᱲᱚ ᱵᱚᱲᱚ ᱵᱟᱠᱚ ᱰᱤᱢᱟᱱᱰ ᱫᱟᱲᱮᱭᱟᱜᱼᱟ᱾ ᱟᱵᱚ ᱯᱟᱹᱦᱤᱞ ᱪᱮᱫ ᱞᱮᱠᱟ ᱵᱚᱱ ᱢᱩভᱢᱮᱱᱴ ᱮᱫ ᱛᱟᱦᱮᱸᱫ, ᱡᱮᱢᱚᱱ ᱢᱤᱫᱴᱟᱝ ᱨᱮᱞ ᱚᱵᱚᱨᱳᱫᱷ ᱦᱩᱭᱩᱜ ᱠᱟᱱ ᱛᱟᱦᱮᱸᱫ, ᱵᱷᱟᱨᱚᱛ ᱵᱚᱨᱥᱚ ᱨᱮᱱ ᱚᱠᱚᱭᱴᱟᱜ ᱯᱚᱞᱤᱴᱤᱠᱟᱞ ᱯᱟᱨᱴᱤ ᱦᱚᱸ ᱨᱮᱞ ᱵᱟᱠᱚ ᱚᱵᱚᱨᱳᱫᱷ ᱫᱟᱲᱮ ᱠᱟᱣᱫᱟ, ᱮᱠᱢᱟᱛᱨᱚ ᱱᱚᱣᱟ ᱠᱚ ᱩᱫᱩᱜ ᱫᱟᱲᱮ ᱠᱟᱣᱫᱟ, ᱥᱟᱱᱛᱟᱲ ᱠᱚ ᱩᱫᱩᱜ ᱫᱟᱲᱮ ᱠᱟᱣᱫᱟ ᱱᱚᱣᱟ᱾ ᱴᱷᱤᱠ, ᱴᱷᱤᱠ, ᱴᱷᱤᱠ᱾ ᱮᱠᱢᱟᱛᱨᱚ ᱥᱟᱱᱛᱟᱲ ᱡᱟᱹᱛᱤ ᱠᱚ ᱩᱫᱩᱜ ᱫᱟᱲᱮ ᱠᱟᱣᱫᱟ᱾ ᱛᱟᱦᱞᱮ ᱦᱚᱸᱜᱼᱚ ᱱᱟ ᱡᱩᱢᱤᱫ ᱡᱩᱫᱤ ᱵᱚᱱ ᱵᱚᱡᱟᱭ ᱫᱚᱦᱚᱭᱟ, ᱮᱸᱰᱮᱠᱷᱟᱱ ᱦᱚᱸᱜᱼᱚ ᱱᱚᱝᱠᱟᱱᱟᱜ ᱠᱟᱹᱢᱤ ᱦᱚᱨᱟ ᱠᱷᱚᱱ ᱟᱵᱚ ᱥᱟᱦᱟᱨᱮ ᱛᱟᱦᱮᱱ ᱦᱩᱭᱩᱜ ᱛᱟᱵᱚᱱᱟ᱾ ᱟᱵᱚᱨᱮᱱ ᱦᱚᱲ ᱥᱚᱪᱮᱛᱚᱱ ᱠᱚ ᱦᱩᱭᱩᱜᱼᱟ᱾ ᱦᱮᱸ, ᱨᱟᱡᱽᱱᱤᱛᱤᱭᱟᱵᱚᱱ, ᱜᱚᱱᱚᱛᱟᱱᱛᱨᱤᱠ ᱫᱤᱥᱚᱢ ᱠᱟᱱᱟ, ᱚᱱᱟ ᱫᱚ ᱚᱥᱤᱠᱟᱹᱨ ᱨᱮᱱᱟᱜ ᱪᱮᱫ ᱦᱚᱸ ᱵᱟᱹᱱᱩᱜᱼᱟ᱾ ᱠᱤᱱᱛᱩ ᱥᱚᱢᱟᱡᱽ ᱱᱤᱛᱤ ᱟᱞᱟᱫᱟ ᱢᱮᱫ ᱛᱮᱵᱚᱱ ᱧᱮᱞ ᱢᱟ᱾ ᱱᱚᱜᱼᱚᱭ ᱡᱮ ᱢᱚᱢᱚᱛᱟ ᱵᱮᱱᱟᱨᱡᱤ ᱛᱮᱦᱮᱧ ᱮ ᱯᱟᱨᱴᱤᱭᱮᱫᱟᱭ, ᱴᱤᱮᱢᱥᱤ ᱯᱟᱨᱴᱤᱭᱮᱫᱟᱭ, ᱦᱟᱹᱱᱤ ᱢᱳᱫᱤ ᱯᱟᱨᱴᱤᱭᱮᱫᱟᱭ ᱵᱤᱡᱮᱯᱤ, ᱟᱨᱚ ᱮᱴᱟᱜ ᱮᱴᱟᱜ ᱢᱮᱱᱟᱜ ᱠᱚᱣᱟ, ᱱᱮᱛᱨᱤᱛᱛᱚ ᱢᱮᱱᱟᱜ ᱠᱚᱣᱟ, ᱠᱚᱝᱜᱨᱮᱥ ᱢᱮᱱᱟᱜ ᱠᱚᱣᱟ᱾ ᱠᱤᱱᱛᱩ ᱩᱱᱠᱩᱣᱟᱜ ᱞᱚᱠᱠᱷᱚ ᱠᱤᱱᱛᱩ ᱢᱤᱫᱴᱟᱝ ᱜᱮ ᱢᱮᱱᱟᱜᱼᱟ᱾ ᱢᱚᱢᱚᱛᱟᱣᱟᱜ ᱦᱚᱸ ᱡᱮᱢᱚᱱ ᱢᱤᱫᱴᱟᱝ ᱞᱚᱠᱠᱷᱚ ᱢᱮᱱᱟᱜ ᱛᱟᱭᱟ, ᱩᱱᱤ ᱦᱚᱸ ᱦᱤᱱᱫᱩᱛᱛᱚᱠᱚᱨᱚᱱ ᱠᱷᱚᱱᱟᱜ ᱵᱟᱭ ᱚᱪᱚᱜᱚᱜᱼᱟ, ᱢᱳᱫᱤ ᱦᱚᱸ ᱚᱱᱠᱟ ᱦᱤᱱᱫᱩᱛᱛᱚᱠᱚᱨᱚᱱ ᱠᱷᱚᱱᱟᱜ ᱵᱟᱭ ᱚᱪᱚᱜᱚᱜᱼᱟ᱾ ᱩᱱᱠᱤᱱ ᱫᱚ ᱠᱤᱱᱛᱩ ᱵᱟᱨᱭᱟ ᱵᱤᱯᱚᱨᱤᱛ ᱯᱟᱨᱴᱤ ᱠᱟᱱ ᱨᱮᱦᱚᱸ ᱠᱤᱱ ᱢᱤᱫᱴᱟᱝ ᱯᱞᱟᱴᱯᱷᱚᱨᱢ, ᱩᱱᱠᱤᱱᱟᱜ ᱥᱴᱮᱱᱰ ᱥᱴᱤᱞ ᱞᱚᱠᱠᱷᱚ ᱢᱮᱱᱟᱜ ᱛᱟᱹᱠᱤᱱᱟ᱾